ᱯᱩᱨᱟᱹ ᱠᱚ ᱛᱮᱱ ᱪᱟᱵᱟ ᱟᱠᱟᱱᱟ᱾ ᱦᱚᱸ᱾ ᱮᱥᱤ᱾ ᱛᱚ ᱥᱟᱱᱟᱢ ᱠᱚᱜᱮ ᱡᱚᱦᱟᱨ, ᱤᱧ ᱨᱚᱵᱤ ᱢᱟᱱᱰᱤ ᱟᱨ ᱱᱚᱣᱟ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱛᱟᱵᱚᱱ ᱫᱚ ᱦᱩᱭᱩᱜ ᱠᱟᱱᱟ ᱰᱮᱴ ᱱᱟᱦᱟᱜ 10 ᱢᱟᱨᱪ 2026᱾ ᱟᱨ ᱪᱟᱞᱟᱣ ᱧᱤᱫᱟᱹ ᱱᱟᱦᱟᱜ ᱢᱟᱱᱮ 9 ᱢᱟᱨᱪ 2026 ᱱᱚᱰᱮ ᱯᱨᱳᱜᱨᱟᱢ ᱛᱟᱦᱮᱸ ᱠᱟᱱᱟ ᱢᱩᱥᱜᱚᱰ, ᱡᱟᱦᱟᱸ ᱱᱟᱦᱟᱜ ᱰᱩᱢᱩᱰᱤᱦᱟᱹ ᱢᱩᱥᱜᱚᱰ, ᱦᱮᱸ ᱪᱮ᱾ ᱟᱨ ᱛᱟᱭᱚᱢ ᱥᱮᱫ ᱡᱟᱦᱟᱸ ᱯᱮ ᱧᱮᱞᱮᱫ ᱛᱟᱵᱚᱱᱟ ᱱᱟᱦᱟᱜ, ᱱᱚᱣᱟ ᱫᱚ ᱱᱟᱦᱟᱜ ᱯᱩᱨᱟᱹ ᱛᱮᱦᱮᱧ ᱪᱟᱞᱟᱣ ᱧᱤᱫᱟᱹ ᱯᱩᱨᱟᱹ ᱦᱚᱭ ᱫᱟᱜ ᱛᱮ ᱱᱟᱦᱟᱜ ᱯᱩᱨᱟᱹ ᱚᱵᱚᱨ ᱪᱟᱵᱟ ᱟᱠᱟᱜᱼᱟ᱾ ᱟᱫᱚ ᱛᱟᱵᱚᱱ ᱤᱧ ᱢᱟ ᱱᱟᱦᱟᱜ ᱚᱲᱟᱜ ᱨᱤᱧ ᱛᱟᱦᱮᱸ ᱠᱟᱱᱟ, ᱢᱚᱴᱟᱢᱩᱴᱤ ᱱᱚᱰᱮᱧ ᱥᱮᱴᱮᱨ ᱟᱠᱟᱱᱟ 8:30 ᱥᱮᱫ, ᱦᱮᱸ ᱪᱮ᱾ 8:30 ᱥᱮᱫ ᱥᱮᱴᱮᱨ ᱠᱟᱛᱮ ᱡᱚᱢᱟᱜ ᱠᱚ ᱮᱠᱫᱚᱢ ᱠᱚᱢᱤᱴᱤ ᱟᱹᱰᱤ ᱴᱟᱭᱤᱢ ᱨᱮᱠᱚ ᱮᱢᱟᱫ ᱞᱮ ᱛᱟᱦᱮᱸᱫ, ᱡᱚᱢᱟᱜ ᱠᱚ ᱡᱚᱛᱚ ᱥᱟᱹᱛ ᱠᱟᱛᱮ ᱱᱟᱦᱟᱜ, ᱡᱚᱢ ᱥᱟᱹᱛ ᱠᱟᱛᱮ ᱱᱟᱦᱟᱜ ᱟᱫᱚ ᱵᱚᱥ ᱨᱮ ᱡᱤᱨᱟᱹᱣ ᱵᱟᱲᱟ ᱠᱟᱛᱮ ᱱᱟᱦᱟᱜ 10:30 ᱨᱮ ᱯᱨᱳᱜᱨᱟᱢ ᱱᱟᱦᱟᱜ ᱞᱮ ᱮᱦᱚᱵ ᱞᱟᱹᱜᱤᱫ᱾ ᱤᱱᱟᱹ ᱴᱟᱭᱤᱢ ᱨᱮᱜᱮ ᱮᱠᱫᱚᱢ ᱯᱩᱨᱟᱹ ᱫᱟᱜ ᱦᱮᱡ ᱮᱱᱟ ᱱᱚᱝᱠᱟ, ᱢᱟᱱᱮ ᱡᱷᱤᱯᱤᱨ ᱡᱷᱤᱯᱤᱨ ᱫᱷᱟᱨᱟ᱾ ᱟᱫᱚ ᱫᱮᱞᱟ ᱮᱦᱚᱵ ᱠᱷᱚᱱᱟᱜ ᱵᱚᱱ ᱧᱮᱞ ᱧᱚᱜ ᱞᱮᱜᱮ᱾ ᱵᱟᱹᱞᱩ ᱛᱟᱞᱮ ᱦᱟᱸᱰᱮ ᱥᱟᱢᱟᱱ ᱠᱚ ᱜᱚᱜ ᱠᱮᱫ ᱛᱮ ᱪᱟᱞᱟᱣ ᱮᱱᱟ᱾ ᱱᱚᱝᱠᱟ ᱛᱟᱵᱚᱱ ᱱᱚᱜᱼᱚ ᱱᱟ ᱠᱚᱨᱮ ᱫᱟᱜ ᱠᱚ ᱯᱩᱨᱟᱹ, ᱚᱱᱟ ᱠᱚᱨᱮ ᱫᱟᱜ ᱠᱚ ᱛᱟᱵᱚᱱ ᱯᱩᱨᱟᱹ ᱛᱚᱸᱵᱟ ᱟᱠᱟᱱᱟ᱾ ᱱᱚᱜᱼᱚᱭ ᱱᱚᱛᱮ ᱡᱚᱨᱚᱜ ᱠᱟᱱ ᱜᱮᱭᱟ ᱱᱚᱜᱼᱚᱭ᱾ ᱡᱚᱛᱚ ᱠᱚ ᱫᱟᱯᱟᱞ ᱪᱟᱵᱟ ᱟᱠᱟᱫ ᱯᱩᱨᱟᱹ, ᱞᱟᱭᱤᱴ ᱠᱚᱫᱚ ᱠᱚ ᱨᱟᱲᱟ ᱪᱟᱵᱟ ᱟᱠᱟᱫ ᱟᱹᱰᱤ ᱜᱟᱱ᱾ ᱚᱱᱠᱟ ᱛᱟᱵᱚᱱ ᱟᱹᱰᱤ ᱫᱟᱭᱟ ᱜᱮ ᱦᱮᱯᱩᱜ ᱠᱟᱛᱮ ᱠᱚ ᱫᱩᱲᱩᱵ ᱜᱤᱰᱤ ᱟᱠᱟᱱᱟ᱾ ᱡᱚᱛᱚ ᱞᱟᱭᱤᱴ ᱵᱳᱨᱰ ᱠᱚ, ᱱᱚᱰᱮᱱᱟᱜ ᱥᱟᱣᱩᱱᱰ ᱠᱚ, ᱱᱚᱰᱮᱱᱟᱜ ᱫᱟᱯᱟᱞ ᱟᱠᱟᱱᱟ, ᱱᱚᱰᱮ ᱢᱮᱥᱤᱱ ᱠᱚ ᱢᱮᱱᱟᱜᱼᱟ᱾ ᱵᱚᱠᱥ ᱠᱚ ᱱᱚᱣᱟ ᱠᱚ ᱫᱟᱯᱟᱞ ᱮᱱᱟ ᱮᱠᱫᱚᱢ᱾ ᱵᱳᱨᱰ ᱠᱚ ᱱᱚᱛᱮ ᱨᱮ ᱫᱟᱯᱟᱞ ᱪᱟᱵᱟ ᱟᱠᱟᱱᱟ᱾ ᱟᱨ ᱱᱚᱜᱼᱚ ᱱᱚᱛᱮ ᱞᱟᱭᱤᱴ ᱠᱚ ᱚᱱᱠᱟ ᱠᱚ ᱜᱟᱫᱟ ᱟᱠᱟᱫᱼᱟ ᱯᱩᱨᱟᱹ ᱯᱷᱞᱟᱴ ᱞᱟᱛᱟᱨ ᱨᱮ᱾ ᱜᱟᱫᱟ ᱯᱮᱨᱮᱡ ᱟᱠᱟᱫ ᱮᱠᱫᱚᱢ᱾ ᱩᱱᱠᱩ ᱫᱚ ᱚᱱᱟ ᱵᱷᱤᱛᱤᱨ ᱠᱚᱨᱮ ᱠᱚ ᱵᱚᱞᱚ ᱟᱠᱟᱱᱟ ᱮᱠᱫᱚᱢ ᱯᱩᱨᱟᱹ᱾ ᱚᱱᱠᱟ ᱛᱟᱵᱚᱱ ᱯᱩᱨᱟᱹ ᱯᱷᱞᱟᱴ ᱠᱚᱦᱚᱸ ᱞᱚᱦᱚᱫ ᱧᱚᱜ ᱮᱱ ᱜᱮᱭᱟ ᱞᱚᱦᱚᱫ ᱫᱚ᱾ ᱟᱨ ᱱᱚᱝᱠᱟ ᱛᱟᱵᱚᱱ ᱦᱟᱸᱜ ᱤᱭᱟᱹ ᱫᱚᱠᱚ ᱵᱮᱱᱟᱣ ᱞᱮᱜᱼᱟ, ᱜᱮᱴ ᱫᱚ ᱟᱹᱰᱤ ᱪᱮᱦᱨᱟ ᱜᱮᱠᱚ ᱵᱮᱱᱟᱣ ᱞᱮᱫ ᱛᱟᱦᱮᱸᱫ᱾ ᱟᱨ ᱱᱚᱛᱮ ᱨᱮ ᱛᱟᱵᱚᱱ ᱦᱟᱸᱜ ᱴᱤᱠᱤᱴ ᱠᱟᱣᱩᱱᱴᱟᱨ ᱨᱮ ᱡᱟᱦᱟᱸ ᱛᱤᱱᱟᱹᱜ ᱠᱚ ᱴᱤᱠᱤᱴ ᱵᱟᱲᱟ ᱞᱮᱜᱼᱟ, ᱩᱱᱠᱩ ᱱᱟᱜ ᱠᱚ ᱨᱤᱴᱟᱨᱱ ᱠᱚ ᱦᱟᱛᱟᱣᱮᱜᱼᱟ ᱯᱩᱭᱥᱟᱹ ᱠᱚ, ᱴᱤᱠᱤᱴ ᱫᱮᱠᱷᱟᱣ ᱠᱟᱛᱮ᱾ ᱦᱚᱲ ᱫᱚ ᱱᱟᱦᱟᱜ ᱟᱫᱚ ᱫᱟᱜ ᱵᱚᱛᱚᱨ ᱛᱮ ᱱᱟᱦᱟᱜ ᱵᱮᱥᱤ ᱵᱟᱹᱱᱩᱜ ᱠᱚᱣᱟ᱾ ᱢᱟᱱᱮ ᱥᱟᱹᱨᱫᱤ ᱦᱚᱲ ᱦᱤᱡᱩᱜ ᱚᱠᱛᱚ ᱨᱮᱜᱮ ᱫᱟᱜ ᱮ ᱡᱚᱨᱚ ᱜᱚᱫ ᱠᱟᱫᱟ ᱥᱮ, ᱟᱫᱚ ᱛᱮᱢᱚᱱ ᱠᱷᱟᱥ ᱦᱚᱲ ᱫᱚ ᱱᱟᱦᱟᱜ ᱵᱟᱹᱱᱩᱜ ᱠᱚᱜᱮᱭᱟ᱾ ᱱᱚᱜᱼᱚᱭ ᱛᱟᱵᱚᱱ ᱧᱮᱞ ᱫᱟᱲᱮᱭᱟᱠᱚ ᱠᱟᱱᱟ᱾ ᱱᱚᱛᱮ ᱦᱚᱸ ᱱᱟᱦᱟᱜ ᱤᱧ ᱟᱹᱪᱩᱨᱮᱫ ᱛᱟᱵᱚᱣᱟ ᱠᱮᱢᱮᱨᱟ᱾ ᱱᱚᱛᱮ ᱨᱮᱦᱚᱸ ᱤᱱᱟᱹ ᱦᱚᱲ ᱢᱮᱱᱟᱜ ᱠᱚᱣᱟ᱾ ᱟᱨ ᱥᱴᱮᱱᱰ ᱨᱮᱦᱚᱸ ᱱᱟᱦᱟᱜ ᱡᱟᱹᱥᱛᱤ ᱜᱟᱹᱰᱤ ᱫᱚ ᱱᱟᱦᱟᱜ ᱵᱟᱭ ᱛᱟᱦᱮᱸ ᱠᱟᱱᱟ, ᱱᱤᱱᱟᱹᱜ ᱜᱮ ᱱᱟᱦᱟᱜ᱾ ᱟᱫᱚ ᱡᱟᱭᱦᱳᱠ, ᱟᱨᱟᱢ ᱟᱨᱟᱢ ᱛᱮ ᱟᱹᱰᱤ, ᱪᱮᱫ ᱤᱧ ᱞᱟᱹᱭᱟ, ᱩᱭᱦᱟᱹᱨ ᱵᱷᱟᱹᱵᱤ ᱠᱟᱛᱮ ᱱᱟᱦᱟᱜ ᱠᱚᱢᱤᱴᱤ ᱰᱤᱥᱤᱥᱚᱱ ᱠᱚ ᱦᱟᱛᱟᱣ ᱠᱮᱜᱼᱟ᱾ ᱟᱫᱚ ᱱᱟᱦᱟᱜ ᱠᱚᱢᱤᱴᱤ ᱡᱟᱦᱟᱸ ᱰᱤᱥᱤᱥᱚᱱ ᱠᱚ ᱦᱟᱛᱟᱣᱟ, ᱚᱱᱟ ᱢᱟ ᱱᱟᱦᱟᱜ ᱢᱟ ᱵᱟᱵᱚᱱ ᱮᱵᱷᱚᱭᱮᱰ ᱫᱟᱲᱮᱭᱟᱜᱼᱟ ᱥᱮ᱾ ᱟᱫᱚ ᱛᱟᱵᱚᱱ ᱦᱟᱸᱜ ᱱᱤᱛᱚᱜ ᱫᱚ ᱡᱟᱛᱨᱟ ᱢᱟ ᱱᱟᱦᱟᱜ ᱠᱮᱱᱥᱮᱞ ᱟᱠᱟᱱᱟ᱾ ᱟᱫᱚ ᱱᱚᱰᱮ ᱱᱟᱦᱟᱜ ᱟᱵᱚ ᱥᱩᱨ ᱠᱚᱨᱮ ᱱᱟᱦᱟᱜ ᱱᱚᱣᱟ ᱠᱚᱨᱮ ᱱᱟᱦᱟᱜ ᱵᱚᱭᱦᱟ ᱠᱚ ᱛᱟᱵᱚᱱ ᱠᱚ ᱦᱮᱡ ᱞᱮᱱᱟ ᱧᱮᱧᱮᱞ᱾ ᱛᱚ ᱟᱫᱚ ᱩᱱᱠᱩ ᱱᱟᱦᱟᱜ ᱚᱠᱟ ᱠᱷᱚᱱᱟᱜ ᱠᱚ ᱦᱮᱡ ᱞᱮᱱᱟ, ᱟᱫᱚ ᱨᱩᱣᱟᱹᱲ ᱠᱟᱱᱟ ᱠᱚ ᱱᱟᱦᱟᱜ ᱱᱤᱛᱚᱜ ᱫᱚ᱾ ᱟᱫᱚ ᱪᱮᱫ ᱞᱮᱠᱟ ᱠᱚ ᱟᱠᱚᱣᱟᱜ ᱢᱚᱱᱮ ᱨᱮᱱᱟᱜ ᱯᱷᱤᱞᱤᱝ ᱪᱮᱫ ᱞᱮᱠᱟ ᱦᱤᱡᱩᱜ ᱠᱟᱱ ᱛᱟᱠᱚᱣᱟ, ᱪᱮᱫ ᱠᱚ ᱩᱭᱦᱟᱹᱨᱮᱜᱼᱟ ᱱᱟᱦᱟᱜ, ᱚᱱᱟ ᱜᱮᱵᱚᱱ ᱠᱩᱞᱤ ᱧᱚᱜ ᱠᱚ ᱛᱟᱵᱚᱱ᱾ ᱟᱫᱚ ᱵᱚᱭᱦᱟ ᱛᱟᱵᱚᱱ ᱡᱚᱦᱟᱨ ᱜᱮ᱾ ᱡᱚᱦᱟᱨ, ᱡᱚᱦᱟᱨ, ᱡᱚᱦᱟᱨ᱾ ᱡᱚᱛᱚ ᱠᱚᱜᱮ ᱡᱚᱦᱟᱨ᱾ ᱦᱮᱸ᱾ ᱛᱟᱦᱞᱮ ᱱᱚᱰᱮ ᱱᱟᱦᱟᱜ ᱟᱞᱮ ᱫᱚ ᱫᱤᱥᱚᱢ ᱫᱚ ᱦᱩᱭᱩᱜ ᱠᱟᱱᱟ ᱢᱟᱹᱠᱲᱤ ᱱᱟᱦᱟᱜ᱾ ᱟᱨ ᱱᱚᱣᱟ ᱡᱟᱦᱟᱸ ᱛᱮᱦᱮᱧ ᱱᱚᱰᱮ ᱵᱚᱱ ᱧᱮᱞ ᱧᱟᱢ ᱱᱚᱣᱟ ᱴᱷᱟᱶ ᱫᱚ ᱦᱟᱸᱜ ᱢᱩᱥᱜᱚᱴ ᱟᱹᱰᱤ ᱟᱥᱟ ᱢᱚᱱᱮ ᱠᱟᱛᱮ ᱦᱮᱡ ᱞᱮᱱᱟ ᱨᱚᱵᱤᱫᱟ ᱛᱟᱠᱚ ᱥᱟᱞᱟᱜ ᱧᱟᱯᱟᱢ ᱦᱩᱭᱩᱜᱼᱟ᱾ ᱟᱨ ᱧᱟᱯᱟᱢ ᱢᱟ ᱧᱟᱯᱟᱢ ᱦᱩᱭᱮᱱ ᱜᱮᱭᱟ᱾ ᱛᱚ ᱡᱟᱦᱟᱸ ᱟᱥᱟ ᱛᱮᱞᱮ ᱢᱚᱱᱮ ᱞᱮᱫ ᱛᱟᱦᱮᱱᱟ ᱡᱟᱦᱳᱠ ᱛᱤᱞᱠᱟᱹ ᱚᱯᱮᱨᱟ ᱞᱮ ᱧᱮᱞᱮᱭᱟ ᱱᱚᱣᱟ ᱥᱩᱨ ᱨᱮ, ᱛᱚ ᱚᱱᱟ ᱵᱟᱝ ᱦᱩᱭ ᱞᱮᱱ ᱛᱟᱞᱮᱭᱟ ᱛᱮᱦᱮᱧ᱾ ᱠᱟᱨᱚᱱ ᱢᱟᱱᱮ ᱫᱟᱜ ᱥᱮᱨᱢᱟ ᱡᱟᱹᱲᱤ ᱱᱟᱦᱟᱜ ᱠᱟᱹᱴᱤᱡ ᱰᱤᱥᱴᱟᱵᱽ ᱧᱚᱜ ᱠᱮᱫ ᱞᱮᱭᱟ᱾ ᱦᱳᱭ, ᱦᱳᱭ᱾ ᱦᱳᱭ᱾ ᱟᱫᱚ ᱟᱨᱚ ᱴᱷᱤᱠ ᱱᱚᱜᱼᱚ ᱱᱚᱝᱠᱟ ᱜᱮ ᱱᱟᱦᱟᱜ ᱟᱵᱚ ᱨᱚᱵᱤᱫᱟ ᱥᱟᱞᱟᱜ ᱡᱚᱯᱲᱟᱣ ᱨᱮ ᱛᱟᱦᱮᱱ ᱛᱟᱵᱚᱱ ᱯᱮ᱾ ᱦᱳᱭ᱾ ᱟᱨ ᱡᱟᱦᱟᱸ ᱨᱮ ᱱᱤᱭᱟᱹ ᱯᱚᱨ ᱦᱟᱸᱜ ᱦᱤᱡᱩᱜ ᱠᱟᱱᱟ ᱥᱩᱨ ᱠᱚᱨᱮ, ᱟᱞᱮ ᱦᱟᱸᱜ ᱧᱟᱯᱟᱢ ᱜᱮᱭᱟᱞᱮ ᱟᱨᱚ ᱱᱚᱝᱠᱟ ᱜᱮ᱾ ᱦᱳᱭ᱾ 29 ᱛᱟᱹᱨᱤᱠᱷ ᱱᱟᱦᱟᱜ ᱱᱚᱣᱟ ᱥᱩᱨ ᱨᱮ ᱯᱟᱠᱴᱤᱭᱟᱹ ᱨᱮ ᱱᱟᱦᱟᱜ ᱞᱮ ᱦᱤᱡᱩᱜ ᱠᱟᱱᱟ᱾ ᱦᱚᱸ, ᱴᱷᱤᱠ, ᱴᱷᱤᱠ, ᱴᱷᱤᱠ᱾ 29 ᱛᱟᱹᱨᱤᱠᱷ᱾ ᱴᱷᱤᱠ, ᱴᱷᱤᱠ᱾ 29᱾ ᱦᱚᱸ᱾ ᱢᱟ ᱛᱚᱵᱮ ᱡᱚᱛᱚ ᱜᱮ ᱱᱟᱦᱟᱜ ᱚᱸᱰᱮ ᱵᱚᱱ ᱧᱟᱯᱟᱢᱟ᱾ ᱯᱟᱵᱽᱞᱤᱠ ᱠᱚ ᱞᱟᱹᱭ ᱠᱟᱱᱟ᱾ ᱟᱪᱪᱷᱟ᱾ ᱟᱹᱞᱤᱧ ᱦᱚᱸ ᱵᱟᱹᱞᱤᱧ ᱵᱟᱲᱟᱭ ᱛᱟᱦᱮᱸᱫ, ᱯᱟᱵᱽᱞᱤᱠ ᱜᱮᱠᱚ ᱞᱟᱹᱭᱮᱫᱼᱟ 29 ᱛᱟᱹᱨᱤᱠᱷ ᱦᱚᱸᱞᱮ ᱪᱟᱞᱟᱜᱼᱟ᱾ ᱟᱪᱪᱷᱟ, ᱚᱸᱰᱮ ᱢᱟ ᱦᱳᱭ᱾ ᱩᱱᱟᱹᱜ ᱟᱥᱟ ᱠᱟᱛᱮ ᱞᱮ ᱦᱮᱡ ᱞᱮᱱᱟ, ᱡᱮᱦᱮᱛᱩ ᱵᱟᱝ ᱦᱩᱭ ᱫᱟᱲᱮᱭᱟᱫᱟ᱾ ᱦᱳᱭ, ᱦᱳᱭ᱾ ᱚᱱᱟ ᱤᱫᱤ ᱠᱟᱛᱮ ᱱᱟᱦᱟᱜ ᱟᱫᱚ ᱢᱚᱱᱮ ᱟᱹᱰᱤ ᱠᱚᱥᱴᱚᱭᱮᱱ ᱛᱟᱠᱚᱣᱟ, ᱢᱟᱱᱮ ᱥᱩᱱᱩᱢ ᱴᱤᱠᱤᱴ ᱯᱩᱭᱥᱟᱹ ᱜᱮᱥᱮ ᱠᱚ ᱨᱩᱣᱟᱹᱲᱟᱫ ᱠᱚᱣᱟ᱾ ᱦᱳᱭ᱾ ᱜᱟᱹᱰᱤ ᱵᱷᱟᱲᱟ ᱠᱟᱛᱮ ᱠᱚ ᱦᱮᱡ ᱞᱮᱱᱟ ᱟᱹᱰᱤ ᱜᱟᱱ, ᱟᱹᱰᱤ, ᱟᱹᱰᱤ᱾ ᱥᱩᱱᱩᱢ ᱯᱩᱭᱥᱟᱹ ᱨᱩᱣᱟᱹᱲ ᱵᱟᱝ ᱜᱟᱱᱚᱜᱼᱟ᱾ ᱨᱩᱣᱟᱹᱲ ᱵᱟᱝ ᱜᱟᱱᱚᱜᱼᱟ᱾ ᱛᱮᱦᱮᱧ ᱟᱞᱮ ᱦᱚᱸᱞᱮ ᱚᱱᱠᱟᱭᱮᱱ ᱜᱮᱭᱟ, ᱢᱟᱱᱮ ᱴᱤᱠᱤᱴ ᱡᱩᱛ ᱠᱟᱛᱮ ᱢᱟᱱᱮ ᱨᱤᱯᱷᱟᱱᱰ ᱦᱩᱭᱱᱟ, ᱟᱫᱚ ᱩᱯᱟᱹᱭ ᱵᱟᱹᱱᱩᱜᱼᱟ, ᱦᱮᱸ ᱥᱮ᱾ ᱴᱤᱠᱤᱴ ᱦᱚᱸᱞᱮ ᱴᱤᱠᱤᱴ ᱡᱩᱛ ᱞᱮᱫ ᱜᱮᱭᱟ, ᱟᱫᱚ ᱟᱥᱟ ᱢᱚᱱᱮ ᱵᱟᱝ ᱦᱩᱭ ᱞᱮᱱᱟ, ᱥᱮᱨᱢᱟ ᱠᱟᱹᱴᱤᱡ ᱮᱴᱟᱜ ᱞᱮᱠᱟ ᱡᱟᱹᱲᱤᱭᱟᱜ ᱵᱚᱱᱟᱭ, ᱦᱮᱸ ᱥᱮ, ᱚᱱᱟ ᱠᱷᱟᱹᱛᱤᱨ᱾ ᱴᱷᱤᱠ ᱜᱮᱭᱟ ᱛᱚᱵᱮ ᱱᱟᱦᱟᱜ, ᱟᱫᱚ ᱯᱟᱠᱴᱤ ᱨᱮᱵᱚᱱ ᱧᱟᱯᱟᱢᱟ ᱛᱚᱵᱮ, ᱦᱮᱸ ᱪᱮ? ᱦᱚᱸ, ᱱᱤᱦᱟᱹᱛᱤ, ᱱᱤᱦᱟᱹᱛᱤ, ᱡᱟᱦᱟᱸ ᱜᱮ ᱱᱤᱦᱟᱹᱛᱤ᱾ ᱟᱵᱚ ᱱᱤᱭᱟᱹ ᱥᱩᱨ ᱠᱚᱨᱮ ᱢᱮᱱᱟᱜ ᱯᱮᱭᱟ, ᱨᱤᱠᱩᱭᱮᱥᱴ ᱧᱚᱜ ᱯᱮ, ᱯᱟᱠᱴᱤᱭᱟᱹ ᱫᱚ ᱥᱮᱱ ᱧᱚᱜᱚᱜ ᱯᱮ᱾ ᱦᱳᱭ᱾ ᱟᱞᱚᱯᱮ ᱦᱤᱲᱤᱧ ᱛᱟᱵᱚᱱᱟ, ᱱᱚᱜᱼᱚᱭ ᱦᱤᱡᱩᱜ ᱠᱟᱱ 29 ᱛᱟᱹᱨᱤᱠᱷ᱾ ᱦᱳᱭ᱾ ᱡᱚᱛᱚ ᱠᱚᱜᱮ ᱱᱟᱦᱟᱜ ᱚᱸᱰᱮ ᱜᱮᱵᱚᱱ ᱧᱟᱯᱟᱢᱟ ᱫᱚᱦᱲᱟ ᱛᱮ᱾ ᱟᱫᱚ ᱢᱩᱵᱷᱤ ᱢᱟ ᱜᱮ ᱱᱟᱦᱟᱜ ᱛᱚᱵᱮ, ᱮᱴᱟᱜᱟᱜ, ᱱᱚᱰᱮ ᱫᱚ ᱡᱚᱦᱟᱨ, ᱱᱟᱦᱟᱜ ᱡᱚᱦᱟᱨ᱾ ᱟᱢᱟᱜ ᱠᱟᱛᱷᱟᱧ ᱩᱭᱦᱟᱹᱨ ᱠᱷᱟᱱ ᱢᱮᱫ ᱫᱟᱜ ᱡᱚᱨᱚᱜᱼᱟ, ᱦᱟᱸᱰᱮ ᱫᱚ ᱫᱩᱞᱟᱹᱲ ᱥᱟᱹᱜᱟᱹᱭ ᱛᱮᱢ ᱪᱷᱟᱸᱫᱟ ᱞᱤᱫᱤᱧ, ᱟᱫᱷᱟ ᱫᱤᱱ ᱨᱮᱢ ᱵᱟᱹᱜᱤᱭᱟᱫᱤᱧ᱾ ᱦᱮᱸ᱾ ᱚᱸᱰᱮ ᱫᱚ ᱱᱟᱦᱟᱜ ᱦᱟᱱᱟ ᱵᱩᱨᱩ ᱯᱟᱨᱚᱢ᱾ ᱴᱷᱤᱠ ᱜᱮᱭᱟ ᱛᱟᱵᱚᱱ, ᱚᱱᱟ ᱵᱷᱟᱭᱨᱟᱞ ᱯᱚᱛᱚᱵ ᱠᱟᱱᱟ ᱱᱟᱦᱟᱜ᱾ ᱦᱚᱸ, ᱟᱹᱰᱤ ᱡᱳᱨ ᱜᱮ ᱡᱟᱢᱠᱟᱣ ᱮᱱᱟ᱾ ᱦᱮᱸ, ᱚᱱᱟ ᱫᱚ ᱟᱹᱰᱤ ᱡᱳᱨ ᱡᱟᱢᱠᱟᱜᱼᱟ᱾ ᱱᱚᱰᱮ ᱱᱟᱦᱟᱜ ᱢᱟᱱᱮ ᱡᱟᱦᱟᱸ ᱠᱩᱠᱢᱩ ᱛᱟᱦᱮᱸ ᱠᱟᱱᱟ, ᱚᱱᱟ ᱨᱟᱹᱯᱩᱫ ᱟᱠᱟᱱ ᱛᱟᱠᱚ, ᱢᱟᱱᱮ ᱦᱟᱸᱰᱮ ᱱᱟᱦᱟᱜ ᱯᱩᱨᱱᱟ ᱠᱚ ᱱᱤᱭᱟᱹ ᱛᱮᱜᱮ᱾ ᱦᱮᱸ, ᱦᱮᱸ᱾ ᱴᱷᱤᱠ, ᱴᱷᱤᱠ᱾ ᱴᱷᱤᱠ ᱜᱮᱭᱟ ᱛᱟᱵᱚᱱ᱾ ᱴᱷᱤᱠ ᱜᱮᱭᱟ ᱛᱚᱵᱮ᱾ ᱟᱨ ᱛᱟᱵᱚᱱ ᱱᱤᱛᱚᱜ ᱫᱚ ᱱᱟᱦᱟᱜ ᱴᱟᱭᱤᱢ ᱫᱚ ᱦᱩᱭᱩᱜ ᱠᱟᱱᱟ 3:30 ᱴᱟᱲᱟᱝ, ᱪᱮ ᱟᱨᱚ ᱫᱚᱦᱲᱟ ᱱᱟᱦᱟᱜ ᱦᱩᱰᱩᱨ ᱵᱤᱡᱽᱞᱤ ᱟᱱᱛᱮ ᱱᱟᱦᱟᱜ ᱯᱩᱨᱟᱹ ᱫᱟᱜ ᱦᱤᱡᱩᱜ ᱠᱟᱱ ᱛᱟᱵᱚᱣᱟ ᱟᱹᱰᱤ ᱵᱚᱛᱚᱨ ᱜᱮ᱾ ᱟᱦᱚ ᱵᱚᱞᱮ ᱪᱤᱠᱟᱹᱭᱮᱱᱟ? ᱢᱟᱱᱮ ᱵᱚᱞᱮ ᱩᱱᱟᱹᱜ ᱫᱟᱜ ᱠᱮᱜᱼᱟ ᱵᱚᱞᱮ᱾ ᱫᱟᱜ ᱠᱮᱫᱟᱭ᱾ ᱢᱟᱱᱮ ᱱᱚᱛᱮ ᱞᱤᱧ ᱪᱟᱞᱟᱜ ᱠᱟᱱᱟ, ᱵᱟᱝᱟ, ᱵᱟᱝᱟ, ᱞᱮᱸᱜᱟ ᱥᱮᱫ, ᱵᱟᱝᱟ, ᱵᱟᱝᱟ, ᱡᱚᱡᱚᱢ ᱥᱮᱫ᱾ ᱩᱱᱟᱹᱜ ᱢᱚᱡᱟ ᱞᱤᱧ ᱧᱮᱞᱟ᱾ ᱚᱠᱟ ᱞᱮᱠᱟᱭ ᱫᱟᱜᱮᱜᱼᱟ ᱧᱮᱞ ᱯᱮ ᱵᱚᱞᱮ᱾ ᱦᱟᱱᱮ ᱠᱚ ᱯᱩᱨᱟᱹ ᱴᱮᱱᱴ ᱠᱚᱭ ᱞᱟᱹᱴᱤᱡ ᱤᱫᱤ ᱠᱮᱜᱼᱟ ᱵᱚᱞᱮ᱾ ᱫᱟᱜ ᱢᱟᱱᱮ ᱚᱪᱚᱜ ᱢᱮ᱾ ᱦᱳᱭ ᱮᱱᱛᱮ ᱫᱟᱜ ᱠᱮᱫᱟᱭ ᱵᱚᱞᱮ᱾ ᱟᱹᱰᱤ ᱵᱟᱝ ᱴᱷᱤᱠ ᱫᱟᱜ ᱫᱚ ᱵᱷᱟᱹᱭ᱾ ᱱᱚᱣᱟ ᱫᱚ ᱪᱮᱫ ᱫᱟᱜ? ᱦᱮᱸ? ᱱᱚᱣᱟ ᱫᱚ ᱡᱷᱤᱯᱤᱨ ᱫᱟᱜ᱾ ᱵᱟᱵᱟᱨᱮ, ᱵᱟᱵᱟᱨᱮ᱾ ᱡᱟ ᱦᱳ, ᱠᱮᱱᱥᱮᱞ ᱠᱮᱜᱼᱟ ᱠᱚ ᱢᱮᱱᱛᱮ ᱛᱮᱦᱮᱧ ᱟᱵᱚᱨᱮᱱ ᱟᱭᱳ ᱠᱚ, ᱫᱟᱹᱭ ᱠᱚ, ᱵᱤᱴᱤ ᱠᱚ, ᱵᱟᱵᱟ ᱠᱚ, ᱜᱚᱲᱚᱢ ᱦᱟᱲᱟᱢ ᱠᱚ ᱡᱚᱛᱚ ᱱᱟᱯᱟᱭ ᱛᱮ ᱢᱮᱱᱟᱜ ᱠᱚᱣᱟ᱾ ᱡᱩᱫᱤ ᱯᱨᱳᱜᱨᱟᱢ ᱠᱚ ᱦᱮᱡ ᱠᱚᱜᱼᱟ, ᱢᱟᱥᱮ ᱪᱮᱫ ᱞᱮᱠᱟ ᱠᱚ ᱪᱤᱠᱟᱹ ᱠᱚᱜᱼᱟ ᱱᱚᱣᱟ ᱫᱟᱜ ᱨᱮᱫᱚ ᱢᱟᱥᱮ? ᱚ ᱵᱟᱵᱟᱨᱮ, ᱦᱟᱱᱛᱮ ᱢᱟ ᱞᱤᱸᱡᱤᱭᱮᱱ ᱫᱚ ᱦᱟᱱᱮ᱾ ᱮ ᱵᱟᱵᱟ, ᱞᱤᱸᱡᱤᱭᱮᱱ ᱫᱚᱭᱟ ᱦᱟᱱᱮ ᱫᱟᱜ ᱠᱚ ᱚᱱᱠᱟᱛᱮ᱾ ᱜᱟᱹᱰᱤ ᱠᱚ ᱩᱞᱴᱟᱹᱜ ᱠᱟᱱ ᱛᱤᱧᱟ ᱪᱮ ᱤᱧᱟᱹᱜ ᱫᱚ? ᱟᱪᱪᱷᱟ, ᱵᱟᱛᱟᱣ ᱠᱮᱫ ᱫᱟᱜ᱾ ᱢᱟᱥᱮ, ᱢᱟᱥᱮ ᱪᱮᱫ ᱞᱮᱠᱟᱭ ᱫᱷᱟᱯᱟᱞ ᱫᱷᱟᱯᱟᱞᱮᱜᱼᱟ᱾ ᱦᱟᱱᱮ, ᱦᱟᱱᱮ, ᱮ ᱵᱟᱵᱟ ᱨᱮ, ᱟᱭᱳ ᱜᱚ᱾ ᱵᱷᱟᱹᱭ, ᱞᱟᱸᱫᱩᱲ ᱪᱟᱵᱟ ᱠᱮᱜᱼᱟ ᱵᱷᱟᱹᱭ, ᱦᱟᱱᱮ ᱠᱚ᱾ ᱟᱫᱚ ᱵᱟᱭ ᱧᱮᱞ ᱦᱩᱭᱩᱜ ᱠᱟᱱᱟ ᱱᱤᱛᱚᱜ, ᱰᱤᱡᱮ ᱠᱚ ᱡᱷᱚᱛᱚ ᱵᱚᱱᱫ ᱪᱟᱵᱟᱭᱮᱱ ᱛᱟᱞᱮᱭᱟ᱾ ᱯᱩᱨᱟᱹ ᱥᱮᱛᱟᱜ ᱜᱮ ᱮᱢ ᱟᱠᱟᱫᱟᱭ᱾ ᱯᱩᱨᱟᱹ ᱫᱟᱜ ᱞᱤᱸᱡᱤᱜ ᱠᱟᱱᱟ, ᱢᱟᱱᱮ ᱮᱴᱟᱜ᱾ ᱱᱚᱜᱼᱚᱭ ᱛᱟᱵᱚᱱ ᱚᱠᱟ ᱞᱮᱠᱟ ᱫᱟᱜ ᱞᱤᱸᱡᱤᱜ ᱠᱟᱱᱟ ᱦᱟᱱᱮ᱾ ᱢᱟ, ᱟᱨ ᱱᱚᱛᱮ ᱥᱮᱨᱢᱟ ᱫᱟᱜ ᱟᱨ ᱱᱚᱛᱮ ᱚᱛ ᱨᱮᱱᱟᱜ ᱫᱟᱜ᱾ ᱟᱨ 12 ᱵᱟᱡᱟᱜᱼᱟ ᱠᱚᱲᱟ᱾ ᱯᱩᱨᱟᱹ ᱞᱟᱸᱫᱩᱲ ᱪᱟᱵᱟᱭᱮᱱᱟ ᱵᱷᱟᱹᱭ, ᱯᱩᱨᱟᱹ ᱥᱴᱮᱡᱽ ᱠᱚ ᱛᱟᱵᱚᱱ᱾ ᱱᱚᱰᱮ ᱚᱱᱟ ᱵᱟᱭᱤᱠ ᱱᱟᱜ ᱢᱮᱱᱟᱜ ᱛᱟᱵᱚᱣᱟ, ᱜᱟᱯᱟ ᱥᱮᱛᱟᱜ ᱛᱮᱱᱟᱜ ᱪᱮᱫ ᱪᱤᱠᱟᱹᱜ ᱠᱟᱱᱟ᱾ ᱦᱟᱱᱮ ᱥᱴᱮᱡᱽ ᱠᱚ ᱛᱟᱵᱚᱱ ᱚᱱᱮ ᱚᱱᱠᱟ ᱢᱮᱱᱟᱜᱼᱟ᱾ ᱮ ᱵᱟᱵᱟ, ᱟᱹᱰᱤ ᱵᱟᱝ ᱴᱷᱤᱠ ᱦᱚᱭ ᱫᱚ ᱵᱷᱟᱹᱭ᱾ ᱚᱱᱮ ᱚᱸᱰᱮ ᱱᱟᱜ ᱵᱟᱭᱤᱠ ᱫᱚ ᱢᱮᱱᱟᱜᱼᱟ, ᱚᱱᱮ ᱚᱸᱰᱮ᱾ ᱫᱟᱜ ᱫᱚ ᱟᱹᱰᱤ ᱵᱟᱝ ᱴᱷᱤᱠᱮ ᱫᱟᱜᱮᱫ ᱫᱚ, ᱪᱮᱫ ᱞᱮᱠᱟ ᱨᱤᱧ ᱪᱟᱞᱟᱜ ᱛᱟᱵᱚᱣᱟ ᱵᱟᱭᱤᱠ ᱧᱮᱞ ᱦᱚᱸ᱾ ᱱᱟᱦᱟᱜ ᱵᱟᱭᱤᱠ ᱢᱮᱱᱟᱜᱼᱟ ᱚᱱᱮ ᱚᱸᱰᱮ᱾ ᱚᱱᱮ ᱛᱟᱨᱟ ᱦᱟᱱᱮ ᱡᱤᱲᱤᱡ ᱡᱤᱲᱤᱡ ᱧᱮᱞᱚᱜ ᱠᱟᱱᱟ ᱤᱭᱟᱹᱛᱮ, ᱟᱭᱱᱟ ᱛᱮ᱾ ᱱᱚᱝᱠᱟ ᱛᱮᱫᱚ ᱯᱩᱨᱟᱹ ᱵᱟᱱ ᱞᱤᱸᱡᱤᱱ ᱠᱟᱱᱟ, ᱦᱟᱱᱮ ᱵᱟᱱ ᱫᱟᱜ, ᱵᱟᱱ ᱫᱟᱜ, ᱱᱚᱣᱟ ᱫᱚ ᱞᱤᱸᱡᱤᱱ ᱠᱟᱱᱟ ᱵᱟᱱ ᱫᱟᱜ ᱯᱩᱨᱟᱹ᱾ ᱟᱹᱰᱤ ᱡᱟᱞᱟᱢ ᱵᱩᱡᱷᱟᱹᱣᱟ ᱢᱟᱥᱮ᱾ ᱪᱮᱫ ᱯᱮ ᱦᱮᱡ ᱮᱱᱟ ᱵᱚᱭᱦᱟ? ᱚᱸᱰᱮ ᱡᱟᱹᱨᱩᱵ ᱮᱱᱟ᱾ ᱡᱟᱹᱨᱩᱵ ᱮᱱᱟ? ᱛᱮᱱ ᱠᱟᱱᱟ ᱠᱚ᱾ ᱮ ᱦᱮᱸ᱾ ᱞᱟᱲᱟ ᱡᱟᱹᱨᱩᱵ ᱮᱱᱟ, ᱛᱮᱱ ᱠᱟᱱᱟ ᱠᱚ᱾ ᱫᱮᱵᱮᱱ ᱵᱚᱭᱦᱟ ᱦᱮᱡ ᱮᱱ ᱛᱟᱵᱚᱱ᱾ ᱢᱟᱱᱮ ᱤᱧ ᱚᱠᱟ ᱞᱮᱠᱟᱛᱤᱧ ᱚᱰᱚᱠ ᱮᱱᱟ ᱚᱱᱟ ᱛᱮᱱ ᱠᱷᱚᱱᱟᱜ ᱤᱧ ᱵᱟᱲᱟᱭᱟ᱾ ᱮ ᱵᱟᱵᱟ᱾ ᱡᱚᱛᱚ ᱞᱚᱦᱚᱫ ᱪᱟᱵᱟ, ᱵᱮᱜᱽ ᱠᱚ ᱡᱚᱛᱚᱧ ᱟᱹᱜᱩ ᱠᱮᱜᱼᱟ᱾ ᱯᱩᱨᱟᱹ ᱠᱚ ᱛᱮᱱ ᱪᱟᱵᱟ ᱟᱠᱟᱱᱟ? ᱦᱚᱸ᱾ ᱮᱥᱤ᱾ ᱯᱩᱨᱟᱹᱢ ᱞᱚᱦᱚᱫ ᱪᱟᱵᱟᱭᱮᱱᱟ, ᱦᱮᱸ? ᱢᱳᱵᱟᱭᱤᱞ ᱛᱮᱞᱤᱧ ᱵᱟᱧᱪᱟᱣ ᱟᱠᱟᱫ ᱛᱤᱧᱟ᱾ ᱡᱟ ᱦᱳ᱾ ᱯᱩᱨᱟᱹ ᱡᱚᱛᱚ ᱞᱚᱦᱚᱫ ᱪᱟᱵᱟ᱾ ᱮ ᱦᱮᱸ᱾ ᱦᱮᱸ, ᱵᱮᱜᱽ ᱠᱚᱛᱮᱧ ᱞᱚᱦᱚᱫ ᱡᱚᱛᱚ᱾ ᱯᱩᱨᱟᱹ ᱞᱚᱦᱚᱫ ᱪᱟᱵᱟ᱾ ᱯᱩᱨᱟᱹ ᱡᱟᱹᱨᱩᱵ ᱪᱟᱵᱟᱭᱮᱱᱟ, ᱦᱮᱸ? ᱯᱩᱨᱟᱹ ᱡᱟᱹᱨᱩᱵ ᱚᱸᱰᱮ ᱪᱟᱵᱟ᱾ ᱵᱟᱭᱤᱠ ᱤᱧ ᱫᱚᱦᱚ ᱟᱠᱟᱫ, ᱚᱱᱮ ᱚᱸᱰᱮ ᱤᱧ ᱦᱚᱸ ᱚᱱᱟᱜᱤᱧ ᱪᱤᱱᱛᱟᱹᱜ ᱠᱟᱱᱟ᱾ ᱟᱫᱚ ᱵᱟᱭᱤᱠ ᱫᱚ ᱤᱧ ᱡᱟᱦᱟᱸᱭ ᱢᱮᱛᱟ ᱠᱚ ᱠᱟᱹᱱᱟᱹᱧ, "ᱪᱚᱞᱚ ᱦᱟᱸᱰᱮ ᱡᱟᱦᱟᱸ ᱞᱮᱠᱟ ᱛᱮᱜᱮ ᱵᱚ ᱪᱟᱞᱟᱜᱼᱟ᱾" ᱦᱳᱭ᱾ ᱢᱮᱱᱮᱫ ᱠᱚ, "ᱵᱟᱝ, ᱱᱚᱰᱮ ᱜᱮ᱾" ᱤᱥᱤ᱾ ᱪᱟᱵᱟᱭᱮᱱᱟᱹᱧ᱾ ᱢᱟ, ᱵᱚᱞᱚᱱ ᱢᱮ᱾ ᱡᱟᱦᱳ, ᱱᱚᱰᱮ ᱫᱚ ᱥᱟᱱᱛᱤ ᱧᱚᱜ᱾ ᱠᱤᱪᱷᱩ ᱨᱮᱦᱚᱸ᱾ ᱵᱟᱝ ᱫᱚ ᱪᱷᱟᱲᱚ, ᱵᱚᱨᱚ ᱵᱩᱡᱷᱟᱹᱣ ᱮᱱᱟ ᱥᱮ, ᱢᱤᱫᱴᱤᱡ ᱜᱟᱱ ᱯᱚᱴᱚᱢ ᱵᱟᱭ ᱞᱮᱱᱠᱷᱟᱱ ᱫᱚ ᱟᱫᱚ ᱧᱩᱛ ᱨᱮᱫᱚᱢ ᱪᱤᱠᱟᱹ ᱵᱟᱲᱟᱜᱼᱟ? ᱚᱸᱰᱮ ᱢᱳᱵᱟᱭᱤᱞ ᱮᱢ ᱩᱰᱩᱠ ᱛᱮ ᱢᱳᱵᱟᱭᱤᱞ ᱞᱚᱦᱚᱫᱚᱜᱼᱟ᱾ ᱦᱚᱸ, ᱢᱳᱵᱟᱭᱤᱞ ᱞᱟᱡ ᱛᱤᱧ ᱥᱟᱢᱵᱟᱣ ᱠᱮᱫ ᱛᱤᱧ, ᱢᱟᱱᱮ ᱡᱟᱦᱟᱸ ᱜᱮ ᱵᱩᱫᱷᱤ ᱦᱩᱭᱩᱜᱼᱟ, ᱩᱴᱷᱟᱹᱣ ᱞᱮᱱ ᱜᱮ᱾ ᱚᱱᱮ ᱚᱸᱰᱮ ᱱᱟᱦᱟᱜ ᱧᱮᱞ ᱛᱟᱵᱚᱱ ᱯᱮ, ᱵᱟᱭᱤᱠ ᱛᱟᱵᱚᱱ ᱚᱱᱮ ᱚᱱᱟ ᱯᱷᱟᱸᱠ ᱨᱮ ᱧᱮᱞᱚᱜ ᱠᱟᱱᱟ᱾ ᱚᱱᱟ ᱡᱤᱲᱤᱡ ᱡᱤᱲᱤᱡ ᱧᱮᱞᱚᱜ ᱠᱟᱱ ᱫᱚ, ᱚᱱᱟ ᱢᱟᱫ ᱫᱟᱱᱟᱝ ᱨᱮ, ᱚᱱᱟ ᱛᱟᱵᱚᱱ ᱦᱟᱸᱜ ᱵᱟᱭᱤᱠ ᱠᱟᱱᱟ ᱱᱟᱦᱟᱜ᱾ ᱟᱫᱚ ᱪᱮᱫ ᱞᱮᱠᱟ ᱚᱵᱚᱥᱛᱟ ᱢᱮᱱᱟᱜᱼᱟ, ᱪᱟᱸᱫᱚ ᱵᱚᱸᱜᱟ ᱦᱟᱸᱜ ᱫᱟᱭᱟ ᱫᱩᱞᱟᱹᱲ ᱛᱤᱱᱟᱹᱜ ᱢᱮᱱᱟᱜᱼᱟ ᱱᱟᱦᱟᱜ ᱟᱵᱚ ᱪᱮᱛᱟᱱ ᱨᱮ, ᱚᱸᱰᱮ ᱱᱟᱦᱟᱜ ᱵᱚᱱ ᱵᱟᱰᱟᱭᱮᱜᱼᱟ ᱱᱟᱦᱟᱜ᱾ ᱡᱩᱫᱤ ᱱᱟᱦᱟᱜ ᱟᱵᱚᱣᱟᱜ ᱵᱟᱭᱤᱠ ᱱᱟᱦᱟᱜ ᱪᱮᱫ ᱦᱚᱸ ᱵᱟᱝ ᱪᱤᱠᱟᱹᱜᱼᱟ, ᱛᱟᱦᱚᱞᱮ ᱵᱚᱱ ᱴᱷᱤᱠᱟᱹᱭᱟ ᱱᱟᱦᱟᱜ ᱪᱟᱸᱫᱚ ᱵᱚᱸᱜᱟ ᱦᱟᱜ ᱫᱟᱭᱟ ᱫᱩᱞᱟᱹᱲ ᱢᱮᱱᱟᱜ ᱜᱮᱭᱟ, ᱦᱮᱸ ᱪᱮ? ᱟᱨ ᱥᱴᱮᱡᱽ ᱠᱚ ᱛᱟᱵᱚᱱ ᱫᱚ ᱯᱩᱨᱟᱹ ᱱᱚᱜᱼᱚ ᱱᱚᱝᱠᱟ ᱞᱚᱦᱚᱫ ᱪᱟᱵᱟ ᱟᱠᱟᱱᱟ ᱯᱩᱨᱟᱹ ᱵᱷᱟᱹᱭ, ᱦᱟᱱᱮ ᱯᱩᱨᱟᱹ ᱡᱚᱨ ᱡᱚᱯᱚ ᱪᱟᱵᱟ ᱟᱠᱟᱱᱟ᱾ ᱟᱫᱚ ᱚᱪᱚᱜ ᱢᱮ ᱜᱟᱛᱮ, ᱦᱟᱱᱮ ᱚᱱᱠᱟ ᱯᱩᱨᱟᱹ ᱫᱟᱜ ᱫᱚᱭ ᱪᱟᱹᱞᱩ ᱟᱠᱟᱫ ᱜᱮᱭᱟ, ᱯᱩᱨᱟᱹ 1 ᱜᱷᱚᱱᱴᱟ ᱜᱟᱱ ᱦᱩᱭᱱᱟ᱾ ᱥᱤᱲᱤ ᱠᱚ ᱱᱚᱛᱮ ᱞᱚᱦᱚᱫ ᱪᱟᱵᱟᱭᱮᱱᱟ, ᱦᱟᱱᱛᱮ ᱦᱟᱱᱮ᱾ ᱟᱫᱚ ᱱᱟᱦᱟᱜ ᱱᱤᱛᱚᱜ ᱫᱚ ᱥᱮᱛᱟᱜ ᱟᱠᱟᱱᱟ, ᱦᱮᱸ ᱪᱮ? ᱟᱫᱚ ᱱᱚᱣᱟ ᱦᱟᱸᱜ ᱧᱮᱞ ᱦᱚᱸᱯᱮ ᱧᱮᱞᱟ ᱟᱨ ᱵᱤᱥᱛᱟᱨ ᱫᱷᱟᱹᱵᱤᱡ ᱱᱟᱜ ᱤᱧ ᱞᱟᱹᱭ ᱟᱯᱮ ᱠᱟᱱ ᱛᱟᱵᱚᱣᱟ᱾ ᱱᱚᱜᱼᱚᱭ ᱛᱟᱨᱟ ᱱᱚᱜᱼᱚ ᱱᱚᱝᱠᱟ ᱛᱟᱵᱚᱱ ᱚᱵᱚᱥᱛᱟ ᱦᱩᱭ ᱟᱠᱟᱱᱟ᱾ ᱟᱫᱚ ᱴᱷᱤᱠ ᱴᱟᱭᱤᱢ ᱨᱮ ᱱᱟᱦᱟᱜ ᱠᱚᱢᱤᱴᱤ ᱠᱚ ᱠᱮᱱᱥᱮᱞ ᱠᱮᱜᱼᱟ ᱯᱨᱳᱜᱨᱟᱢ ᱫᱚ ᱱᱟᱦᱟᱜ᱾ ᱟᱫᱚ ᱠᱚᱢᱤᱴᱤ ᱵᱚᱭᱦᱟ ᱠᱚ ᱛᱟᱵᱚᱱ ᱟᱹᱰᱤ ᱟᱹᱰᱤ ᱥᱟᱨᱦᱟᱣ, ᱴᱷᱤᱠ ᱴᱟᱭᱤᱢ ᱨᱮ ᱯᱨᱳᱜᱨᱟᱢ ᱠᱮᱱᱥᱮᱞ ᱠᱷᱟᱹᱛᱤᱨ, ᱡᱟᱦᱟᱸ ᱠᱷᱟᱹᱛᱤᱨ ᱱᱟᱦᱟᱜ ᱢᱟᱱᱮ ᱡᱟᱦᱟᱸ ᱛᱤᱱᱟᱹᱜ ᱦᱚᱲ ᱠᱚ ᱦᱮᱡ ᱞᱮᱱᱟ, ᱢᱟᱱᱮ ᱡᱚᱠᱷᱚᱱ ᱡᱟᱛᱨᱟ ᱮᱦᱚᱵ ᱞᱟᱹᱜᱤᱫ ᱟᱞᱮ, ᱩᱱ ᱡᱚᱠᱷᱚᱱ ᱫᱚ ᱠᱚᱢ ᱜᱮᱠᱚ ᱛᱟᱦᱮᱸ ᱠᱟᱱᱟ 10:30ᱴᱟ ᱨᱮᱫᱚ᱾ ᱟᱫᱚ ᱤᱱᱟᱹ ᱴᱟᱭᱤᱢ ᱨᱮᱜᱮ ᱱᱟᱦᱟᱜ ᱠᱚ ᱠᱮᱱᱥᱮᱞ ᱠᱚ ᱜᱷᱳᱥᱱᱟ ᱠᱮᱜᱼᱟ᱾ ᱟᱫᱚ ᱚᱱᱟ ᱢᱟᱯᱮ ᱧᱮᱞ ᱠᱮᱫ ᱜᱮ ᱛᱟᱵᱚ ᱛᱤᱱᱟᱹᱜ ᱦᱚᱲ ᱠᱚ ᱡᱟᱣᱨᱟ ᱞᱮᱱ ᱛᱟᱦᱮᱸᱫ᱾ ᱟᱫᱚ ᱡᱩᱫᱤ ᱦᱩᱱᱟᱹᱝ ᱯᱨᱳᱜᱨᱟᱢ ᱦᱩᱭ ᱠᱚᱜ ᱜᱮᱭᱟ, ᱛᱟᱦᱚᱞᱮ ᱟᱨᱦᱚᱸ ᱦᱚᱲ ᱠᱚ ᱦᱮᱡ ᱠᱚᱜ ᱜᱮᱭᱟ᱾ ᱛᱟᱦᱚᱞᱮ ᱩᱱᱠᱩ ᱦᱚᱲᱟᱜ ᱚᱵᱚᱥᱛᱷᱟ ᱪᱮᱫ ᱞᱮᱠᱟ ᱦᱩᱭ ᱠᱚᱜᱼᱟ, ᱧᱮᱞ ᱯᱮ ᱛᱟᱵᱚᱱ, ᱯᱩᱨᱟᱹ ᱚᱵᱚᱨ ᱪᱟᱵᱟ ᱟᱠᱟᱱᱟ᱾ ᱯᱩᱨᱟᱹ ᱱᱟᱦᱟᱜ ᱜᱚᱴᱟ ᱫᱷᱟᱨᱮ ᱱᱟᱜ ᱤᱧ ᱫᱮᱠᱷᱟᱣ ᱟᱯᱮ ᱠᱟᱱ ᱛᱟᱵᱚᱱᱟ, ᱱᱚᱜᱼᱚᱭ ᱧᱮᱞ ᱯᱮ, ᱯᱩᱨᱟᱹ ᱚᱵᱚᱨ ᱪᱟᱵᱟ ᱟᱠᱟᱱᱟ᱾ ᱢᱟᱱᱮ ᱟᱹᱰᱤ ᱫᱟᱭᱟ ᱜᱮ ᱵᱷᱟᱹᱭ, ᱢᱟᱱᱮ ᱪᱮᱫ ᱦᱚᱸ ᱵᱟᱢ ᱪᱤᱠᱟᱹ ᱫᱟᱲᱮᱭᱟᱜᱼᱟ, ᱱᱚᱝᱠᱟ ᱦᱮᱡ ᱮᱱᱟ᱾ ᱢᱟᱱᱮ ᱡᱚᱠᱷᱚᱱ 10:30ᱴᱟ ᱨᱮ ᱢᱟ ᱱᱟᱦᱟᱜ ᱚᱱᱮ ᱚᱱᱠᱟ ᱛᱟᱦᱮᱸ ᱠᱟᱱᱟ, ᱩᱱᱫᱚ ᱫᱟᱜ ᱩᱱᱟᱹᱜ ᱵᱟᱭ ᱡᱚᱨᱚᱭᱮᱫ ᱛᱟᱦᱮᱸᱫ, ᱠᱷᱟᱹᱞᱤ ᱴᱤᱯᱤᱨ ᱴᱟᱯᱟᱨᱮ ᱡᱚᱨᱚᱭᱮᱫ ᱛᱟᱦᱮᱸᱫ᱾ ᱛᱟᱨᱯᱚᱨᱮ ᱱᱟᱦᱟᱜ ᱟᱫᱚ ᱡᱚᱠᱷᱚᱱ 11ᱴᱟ ᱦᱩᱭᱱᱟ, 12ᱴᱟ ᱦᱩᱭᱱᱟ, 1ᱴᱟ ᱦᱩᱭᱱᱟ, 2ᱴᱟ ᱦᱩᱭᱱᱟ, ᱡᱚᱠᱷᱚᱱ 3ᱴᱟ, ᱢᱟᱱᱮ 3:30ᱴᱟ ᱜᱟᱱ ᱥᱟᱰᱮᱭᱮᱱᱟ, 3:30ᱴᱟ ᱡᱚᱠᱷᱚᱱ ᱱᱚᱝᱠᱟ ᱦᱚᱭ ᱫᱟᱜ ᱦᱮᱡ ᱮᱱᱟ ᱵᱷᱟᱹᱭ, ᱢᱟᱱᱮ ᱟᱨ ᱰᱷᱟᱭ, ᱱᱚᱝᱠᱟᱭ ᱰᱷᱟᱭ ᱠᱮᱜᱼᱟ᱾ ᱟᱨ ᱦᱟᱱᱛᱮ ᱨᱮ ᱡᱟᱶᱟᱭ ᱛᱟᱞᱮ, ᱪᱮᱫ ᱞᱮᱠᱟ ᱜᱚ ᱡᱟᱶᱟᱭ? ᱚᱠᱟ ᱨᱮᱵᱤᱱ ᱛᱟᱦᱮᱸ ᱠᱟᱱᱟ? ᱟᱹᱞᱤᱧ ᱞᱤᱧ ᱯᱟᱞᱮ ᱵᱤᱱ ᱚᱴᱟᱝ ᱮᱱᱟ ᱪᱮ ᱜᱚ? ᱥᱟᱱᱟᱢ ᱠᱚᱜᱮ ᱡᱚᱦᱟᱨ᱾ ᱢᱟᱱᱮ ᱚᱱᱠᱟ ᱫᱟᱜ, ᱢᱟᱱᱮ ᱟᱹᱞᱤᱧᱟᱜ ᱯᱚᱨᱤᱥᱛᱷᱤᱛᱤ ᱞᱤᱧ ᱞᱟᱹᱭ ᱟᱯᱮ ᱠᱟᱱᱟ, ᱢᱟᱱᱮ ᱛᱤᱱᱟᱹᱜ 3:30 ᱵᱟᱡᱮ ᱠᱷᱚᱱᱮ ᱫᱟᱜ ᱠᱮᱜᱼᱟᱭ᱾ ᱦᱳᱭ᱾ ᱟᱹᱞᱤᱧ ᱫᱚ ᱜᱨᱤᱱ ᱨᱩᱢ ᱨᱮᱜᱮ ᱞᱤᱧ ᱛᱟᱦᱮᱸ ᱞᱮᱱᱟ, ᱡᱟᱹᱯᱤᱫ ᱞᱟᱜᱼᱟ ᱞᱤᱧ᱾ ᱢᱟᱱᱮ ᱚᱱᱠᱟ ᱦᱚᱭ ᱫᱟᱜ, ᱢᱟᱱᱮ ᱚᱱᱟ ᱢᱟᱫ, ᱢᱟᱱᱮ ᱱᱚᱝᱠᱟᱭ ᱚᱨ ᱤᱫᱤᱭᱮᱫ ᱞᱤᱧᱟᱭ ᱟᱨ ᱱᱟᱝᱠᱟᱭ ᱚᱨ ᱤᱫᱤᱭᱮᱫ ᱞᱤᱧᱟᱭ᱾ ᱯᱩᱨᱟᱹ ᱤᱭᱟᱹ ᱠᱟᱱᱟᱭ, ᱦᱟᱹᱨᱩᱵ ᱠᱟᱱᱟᱭ᱾ ᱦᱟᱹᱨᱩᱵ ᱠᱟᱜ ᱠᱷᱟᱱ ᱛᱟᱵᱚᱭ, ᱢᱟᱱᱮ ᱞᱟᱥᱴ ᱨᱮ ᱚᱱᱟ ᱯᱮᱱᱰᱮᱞ ᱞᱟᱛᱟᱨ ᱯᱩᱨᱟᱹ ᱞᱤᱧ ᱵᱚᱞᱚᱭᱮᱱᱟ᱾ ᱦᱮᱸ᱾ ᱚᱱᱟ ᱠᱞᱤᱯ ᱱᱟᱦᱟᱜ ᱟᱹᱞᱤᱧ ᱡᱟᱦᱟᱸ ᱵᱷᱤᱰᱤᱭᱳ ᱞᱤᱧ ᱵᱮᱱᱟᱣ ᱠᱟᱜᱼᱟ, ᱚᱱᱟ ᱠᱞᱤᱯ ᱱᱟᱦᱟᱜ ᱦᱚᱧᱦᱟᱨᱤᱧ ᱛᱟᱹᱠᱤᱱ ᱞᱤᱧ ᱮᱢᱟ ᱠᱤᱱᱟ, ᱟᱨ ᱱᱟᱦᱟᱜ ᱠᱤᱱ ᱢᱟᱱᱮ ᱚᱠᱟ ᱞᱮᱠᱟ ᱯᱚᱨᱤᱥᱛᱷᱤᱛᱤ ᱨᱮᱞᱤᱧ ᱛᱟᱦᱮᱸ ᱞᱮᱱᱟ, ᱚᱱᱟ ᱱᱟᱦᱟᱜ ᱠᱤᱱ ᱫᱮᱠᱷᱟᱣ ᱟᱯᱮᱭᱟ ᱛᱟᱵᱚᱱ᱾ ᱟᱹᱰᱤ ᱢᱩᱥᱠᱤᱞ ᱛᱟᱵᱚᱱ, ᱟᱹᱰᱤ ᱢᱩᱥᱠᱤᱞ᱾ ᱴᱷᱤᱠ ᱜᱮᱭᱟ, ᱟᱨ ᱚᱱᱟ ᱤᱧ ᱫᱮᱠᱷᱟᱣ ᱟᱯᱮ ᱠᱟᱱᱟ᱾ ᱛᱚ ᱵᱷᱮᱡᱟ ᱠᱟᱜ ᱵᱤᱱ ᱦᱟᱸᱜ ᱚᱱᱟ ᱠᱞᱤᱯ ᱱᱟᱦᱟᱜ᱾ ᱚᱱᱟ ᱠᱞᱤᱯ ᱞᱤᱧ ᱵᱷᱮᱡᱟ ᱠᱟᱜᱼᱟ ᱱᱟᱦᱟᱜ᱾ ᱦᱳᱭ᱾ ᱢᱟᱱᱮ ᱪᱟᱸᱫᱚ ᱵᱚᱸᱜᱟ ᱴᱷᱮᱱ ᱚᱱᱠᱟ ᱞᱤᱧ ᱱᱮᱦᱚᱨ ᱮᱱᱟ, ᱢᱟᱱᱮ ᱱᱚᱝᱠᱟ ᱦᱚᱭ ᱫᱟᱜ ᱟᱨ ᱱᱚᱝᱠᱟ ᱦᱩᱰᱩᱨ ᱵᱤᱡᱽᱞᱤ ᱫᱚ ᱟᱞᱚᱭ ᱛᱟᱵᱚᱱ, ᱱᱚᱝᱠᱟ ᱫᱚ ᱟᱞᱚᱭ ᱦᱩᱰᱩᱨ ᱵᱤᱡᱽᱞᱤ ᱢᱟ, ᱱᱚᱝᱠᱟ ᱫᱚ ᱟᱞᱚᱭ ᱫᱟᱜᱽ ᱢᱟ ᱛᱟᱵᱚᱱ᱾ ᱢᱟᱱᱮ ᱟᱨᱦᱚᱸ ᱠᱚᱢᱤᱴᱤ ᱵᱚᱭᱦᱟ ᱠᱚ ᱥᱟᱨᱦᱟᱣ, ᱡᱟᱦᱟᱸ ᱠᱤ ᱯᱨᱳᱜᱨᱟᱢ ᱠᱚ ᱠᱮᱱᱥᱮᱞ ᱠᱮᱜᱼᱟ ᱴᱟᱭᱤᱢ ᱨᱮ᱾ ᱦᱮᱸ, ᱴᱟᱭᱤᱢ ᱨᱮᱠᱚ ᱠᱮᱱᱥᱮᱞ ᱠᱮᱜᱼᱟ, ᱡᱟᱭᱦᱳᱠ ᱟᱹᱰᱤ ᱠᱚᱥᱴᱚ ᱞᱤᱧ ᱵᱩᱡᱷᱟᱹᱣ ᱠᱮᱜᱼᱟ᱾ ᱟᱫᱚ ᱚᱠᱟ ᱞᱮᱠᱟ ᱯᱚᱨᱤᱥᱛᱷᱤᱛᱤ ᱨᱮᱞᱤᱧ ᱛᱟᱦᱮᱸ ᱞᱮᱱᱟ, ᱚᱱᱟ ᱠᱞᱤᱯ ᱱᱟᱦᱟᱜ ᱞᱤᱧ ᱮᱢᱟ ᱠᱤᱱᱟ ᱟᱨ ᱱᱟᱦᱟᱜ ᱠᱤᱱ ᱧᱮᱞ ᱦᱚᱪᱚ ᱯᱮᱭᱟ ᱠᱤᱱ ᱛᱟᱵᱚᱱ᱾ ᱦᱳᱭ᱾ ᱢᱟ ᱟᱹᱵᱤᱱ ᱚᱱᱟ ᱵᱷᱮᱡᱟ ᱠᱟᱜ ᱵᱤᱱ ᱱᱟᱦᱟᱜ᱾ ᱱᱚᱝᱠᱟ ᱛᱟᱵᱚᱱ ᱱᱟᱦᱟᱜ, ᱟᱫᱚ ᱜᱮᱴ ᱠᱚᱫᱚ ᱱᱟᱦᱟᱜ ᱴᱷᱤᱠ ᱫᱷᱟᱨᱟ ᱜᱮ ᱢᱮᱱᱟᱜᱼᱟ ᱯᱟᱞᱮᱫ ᱱᱟᱦᱟᱜ᱾ ᱜᱮᱴ ᱫᱚ ᱯᱩᱨᱟᱹ ᱴᱷᱤᱠ ᱜᱮᱭᱟ, ᱯᱩᱨᱟᱹ ᱜᱮᱴ ᱫᱚ ᱱᱟᱦᱟᱜ ᱢᱤᱫᱴᱟᱝ ᱦᱚᱸ ᱵᱟᱝ ᱡᱟᱦᱟᱸ ᱪᱤᱠᱟᱹ ᱟᱠᱟᱱᱟ, ᱦᱮᱸ ᱪᱮ? ᱟᱨ ᱯᱩᱨᱟᱹ ᱱᱟᱦᱟᱜ ᱱᱤᱛᱚᱜ ᱫᱚ ᱫᱷᱟᱨᱮ ᱫᱷᱟᱨᱮ ᱛᱮ ᱱᱟᱦᱟᱜ ᱞᱤᱧ ᱟᱹᱪᱩᱨᱚᱜ ᱠᱟᱱᱟ ᱱᱟᱦᱟᱜ᱾ ᱱᱚᱛᱮ ᱨᱮ ᱟᱵᱚᱭᱤᱡ ᱰᱨᱟᱭᱵᱷᱟᱨ ᱵᱚᱭᱦᱟ ᱛᱟᱵᱚᱱ ᱢᱮᱱᱟᱭᱟ ᱱᱟᱦᱟᱜ᱾ ᱟᱨ ᱱᱚᱜᱼᱚ ᱱᱚᱝᱠᱟ ᱛᱟᱵᱚᱱ ᱯᱩᱨᱟᱹ ᱧᱮᱞ ᱯᱮ, ᱯᱩᱨᱟᱹ ᱫᱷᱟᱨᱮ ᱫᱷᱟᱨᱮ ᱛᱮᱜᱮ ᱱᱟᱦᱟᱜ ᱞᱤᱧ ᱟᱹᱪᱩᱨᱚᱜ ᱠᱟᱱᱟ, ᱦᱮᱸ ᱪᱮ᱾ ᱱᱚᱰᱮ ᱠᱟᱣᱩᱱᱴᱟᱨ ᱠᱚ ᱯᱩᱨᱟᱹ ᱥᱤᱢᱯᱩ ᱥᱟᱲᱟᱝ ᱪᱟᱵᱟ ᱜᱚᱫ ᱟᱠᱟᱜᱼᱟ᱾ ᱚᱱᱠᱟᱛᱮ ᱱᱚᱜᱼᱚᱭ ᱯᱩᱨᱟᱹ ᱱᱟᱦᱟᱜ ᱧᱮᱞ ᱯᱮ, ᱧᱮᱞ ᱛᱮ ᱫᱟᱲᱮᱭᱟᱜ ᱯᱮ ᱛᱟᱵᱚᱱ, ᱯᱩᱨᱟᱹ ᱱᱟᱦᱟᱜ ᱨᱟᱣᱩᱱᱰ ᱮᱫ ᱟᱹᱧ, ᱯᱩᱨᱟᱹ ᱱᱟᱦᱟᱜ ᱯᱩᱨᱟᱹ ᱚᱠᱟ ᱫᱷᱟᱨᱮ ᱪᱮᱫ ᱪᱤᱠᱟᱹ ᱟᱠᱟᱱᱟ, ᱚᱠᱟ ᱫᱷᱟᱨᱮ ᱠᱚᱢ ᱦᱚᱭ ᱵᱟᱡᱟᱣ ᱟᱠᱟᱱᱟ, ᱚᱠᱟ ᱫᱷᱟᱨᱮ ᱵᱮᱥᱤ ᱦᱚᱭ ᱵᱟᱡᱟᱣ ᱟᱠᱟᱱᱟ, ᱟᱯᱮ ᱯᱮ ᱧᱮᱞ ᱞᱮᱠᱷᱟᱱ ᱯᱮ ᱴᱷᱤᱠᱟᱹᱭᱟ᱾ ᱯᱩᱨᱟᱹ ᱱᱚᱣᱟ ᱠᱚᱨᱮᱱᱟᱜ ᱪᱟᱫᱽᱨᱟ ᱠᱚᱫᱚ ᱢᱤᱫᱴᱤᱡ ᱦᱚᱸ ᱵᱟᱹᱱᱩᱜᱼᱟ᱾ ᱱᱚᱸᱰᱮ ᱠᱷᱟᱹᱞᱤ ᱱᱟᱥᱮᱱᱟᱜ ᱢᱮᱱᱟᱜᱼᱟ᱾ ᱟᱨ ᱱᱚᱝᱠᱟ ᱛᱮ ᱯᱩᱨᱟᱹ ᱵᱟᱱ ᱞᱤᱸᱡᱤ ᱟᱠᱟᱱᱟ ᱵᱷᱟᱹᱭ, ᱱᱚᱜᱼᱚᱭ᱾ ᱯᱩᱨᱟᱹ ᱢᱟᱥᱮ ᱵᱚᱦᱚᱜ ᱠᱷᱟᱨᱟᱯ᱾ ᱴᱷᱤᱠ ᱛᱟᱦᱮᱸᱭᱮᱱᱟ᱾ ᱵᱚᱠᱥ ᱠᱚᱫᱚ ᱢᱮᱱᱟᱜ ᱜᱮᱭᱟ ᱛᱚ ᱥᱮ ᱟᱹᱛᱩ ᱪᱟᱵᱟᱭᱮᱱᱟ? ᱚᱱᱟ ᱠᱚᱫᱚ ᱱᱚᱜᱼᱚ ᱱᱚᱝᱠᱟ ᱯᱩᱨᱟᱹ ᱞᱚᱦᱚᱫ ᱟᱠᱟᱱᱟ ᱵᱷᱟᱹᱭ᱾ ᱵᱚᱠᱥ ᱠᱚ ᱯᱩᱨᱟᱹ ᱱᱚᱣᱟ ᱤᱭᱟᱹ ᱠᱚᱛᱮ, ᱱᱚᱣᱟ ᱠᱚᱛᱮ ᱛᱮᱱ ᱞᱮᱱ ᱜᱮᱭᱟ, ᱛᱮᱱ ᱫᱟᱯᱟᱞ ᱞᱮᱱ ᱜᱮᱭᱟ ᱫᱟᱯᱟᱞ ᱫᱚ᱾ ᱯᱩᱨᱟᱹ ᱪᱟᱯᱟᱫ ᱟᱬᱜᱚᱭᱮᱫ ᱛᱟᱦᱮᱸᱫ ᱠᱚ᱾ ᱚᱱᱟ ᱠᱚᱨᱮ ᱵᱚᱠᱥ ᱯᱩᱨᱟᱹ ᱮᱠᱫᱚᱢ ᱜᱷᱚᱞᱴᱟᱣ ᱟᱠᱟᱱᱟ ᱵᱷᱟᱹᱭ᱾ ᱧᱮᱞ ᱢᱮᱥᱮ᱾ ᱛᱮᱦᱮᱧᱟᱜ ᱯᱨᱳᱜᱨᱟᱢ ᱫᱚ ᱪᱮᱫ ᱞᱮᱠᱟ ᱦᱩᱭᱩᱜᱼᱟ, ᱚᱱᱟ ᱱᱟᱜ ᱤᱧ ᱦᱚᱸ ᱵᱟᱹᱧ ᱞᱟᱹᱭ ᱫᱟᱲᱮᱭᱟᱜ ᱠᱟᱱᱟ᱾ ᱚᱱᱟ ᱫᱚ ᱱᱚᱣᱟ ᱠᱚᱨᱮᱱ ᱚᱯᱟᱨᱮᱴᱚᱨ ᱩᱱᱠᱩ ᱠᱚ ᱞᱟᱹᱭ ᱫᱟᱲᱮᱭᱟᱜᱼᱟ ᱪᱮᱫ ᱞᱮᱠᱟ ᱚᱵᱚᱥᱛᱷᱟ ᱢᱮᱱᱟᱜᱼᱟ᱾ ᱱᱚᱜᱼᱚ ᱱᱚᱰᱮ ᱢᱤᱫᱴᱟᱝ ᱠᱟᱱ ᱜᱮᱭᱟ ᱪᱮ? ᱦᱮᱸ? ᱱᱚᱰᱮ ᱢᱤᱫᱴᱟᱝ ᱛᱟᱵᱚᱱ ᱵᱚᱠᱥ ᱢᱮᱱᱟᱜᱼᱟ ᱦᱟᱱᱮ᱾ ᱱᱚᱜᱼᱚᱭ ᱯᱩᱨᱟᱹ ᱱᱚᱜᱼᱚ ᱱᱚᱝᱠᱟ ᱢᱮᱱᱟᱜᱼᱟ᱾ ᱟᱨ ᱦᱟᱸᱰᱮ ᱢᱤᱫᱴᱟᱝ ᱱᱚᱜᱼᱚᱭ ᱱᱚᱰᱮ ᱢᱤᱫᱴᱮᱱ ᱱᱚᱜᱼᱚᱭ ᱱᱚᱝᱠᱟ ᱯᱩᱨᱟᱹ ᱜᱷᱚᱞᱴᱟᱣ ᱠᱟᱱᱟ᱾ ᱯᱩᱨᱟᱹ ᱱᱚᱜᱼᱚ ᱱᱟ ᱨᱮᱫᱚ ᱱᱚᱜᱼᱚᱭ ᱫᱟᱜ ᱢᱮᱱᱟᱜ ᱜᱮᱭᱟ, ᱱᱚᱜᱼᱚᱭ ᱛᱟᱵᱚᱱ ᱫᱟᱜ ᱢᱮᱱᱟᱜ ᱜᱮᱭᱟ᱾ ᱱᱚᱣᱟ ᱫᱷᱟᱨᱮ ᱫᱚ ᱟᱸᱡᱮᱫ ᱮᱱᱟ᱾ ᱱᱚᱣᱟ ᱫᱟᱜ ᱵᱚᱠᱥ ᱪᱮᱛᱟᱱ ᱠᱚᱨᱮ, ᱱᱚᱜᱼᱚᱭ᱾ ᱵᱚᱠᱥ ᱪᱮᱛᱟᱱ ᱠᱚᱨᱮ, ᱱᱚᱜᱼᱚᱭ ᱵᱚᱠᱥ ᱪᱮᱛᱟᱱ ᱠᱚᱨᱮ ᱫᱟᱜ, ᱱᱚᱜᱼᱚᱭ ᱵᱚᱠᱥ ᱨᱮ ᱫᱟᱜ᱾ ᱟᱹᱰᱤ ᱵᱷᱟᱵᱽ ᱜᱮᱢ ᱵᱩᱡᱷᱟᱹᱣᱟ᱾ ᱛᱮᱦᱮᱧ ᱫᱚ ᱪᱮᱫ ᱞᱮᱠᱟ ᱦᱩᱭᱩᱜᱼᱟ ᱯᱨᱳᱜᱨᱟᱢ ᱠᱚ, ᱚᱱᱟᱜᱮ ᱪᱤᱱᱛᱟᱹ ᱜᱤᱧ ᱵᱩᱡᱷᱟᱹᱣᱮᱫᱼᱟ ᱤᱧ ᱦᱚᱸ᱾ ᱯᱩᱨᱟᱹ ᱱᱚᱰᱮ ᱫᱚ ᱱᱟᱜ ᱪᱤᱭᱟᱹᱨ ᱢᱮᱱᱟᱜ ᱛᱮ ᱱᱟᱜ ᱱᱟᱥᱮᱱᱟᱜ ᱩᱥᱩᱞ ᱧᱚᱜ ᱧᱮᱞᱚᱜ ᱠᱟᱱᱟ, ᱵᱟᱝᱠᱷᱟᱱ ᱫᱚ ᱯᱩᱨᱟᱹ ᱱᱚᱜᱼᱚ ᱱᱚᱝᱠᱟ ᱵᱟᱹᱭᱥᱟᱹᱣ ᱪᱟᱵᱟ ᱟᱠᱟᱱᱟ᱾ ᱚᱱᱠᱟ ᱢᱟᱥᱮ᱾ ᱢᱟᱥᱮ ᱥᱟᱨ, ᱪᱮᱫ ᱞᱮᱠᱟ ᱟᱫᱚ ᱵᱤᱱ ᱞᱟᱹᱭ ᱧᱚᱜᱟ ᱛᱮᱦᱮᱧᱟᱜ ᱠᱷᱚᱵᱚᱨ ᱵᱟᱨᱮᱛᱮ? 5 ᱵᱚᱨᱥᱚ ᱵᱷᱤᱛᱨᱤ ᱨᱮ ᱯᱨᱟᱭ ᱟᱹᱞᱤᱧ ᱢᱤᱫ ᱫᱤᱱ ᱜᱟᱱ ᱦᱚᱸ ᱤᱭᱩᱴᱩᱵᱽ ᱨᱮ ᱵᱟᱠᱚ ᱧᱮᱞ ᱟᱠᱟᱫ ᱞᱤᱧᱟ᱾ ᱦᱚᱸ, ᱦᱚᱸ᱾ ᱟᱨ ᱡᱚᱛᱚ ᱠᱚᱢᱤᱴᱤ ᱠᱚ ᱵᱟᱲᱟᱭᱟ ᱵᱟᱵᱞᱩ ᱫᱚ ᱚᱠᱚᱭ ᱠᱟᱱᱟ᱾ ᱦᱚᱸ, ᱦᱚᱸ᱾ ᱱᱚᱝᱠᱟᱱ ᱡᱤᱵᱚᱱ ᱨᱮ ᱵᱟᱞᱮ ᱥᱟᱢᱱᱟ ᱟᱠᱟᱫ᱾ ᱟᱨ ᱱᱚᱝᱠᱟᱱ ᱠᱚᱥᱴᱚ ᱫᱚ, ᱦᱮᱸ, ᱟᱹᱞᱤᱧᱟᱜ ᱚᱵᱚᱥᱛᱷᱟ ᱢᱤᱫ ᱧᱤᱫᱟᱹ ᱞᱚᱦᱚᱫ ᱪᱟᱵᱟ ᱞᱚᱦᱚᱫ ᱨᱮᱜᱮ ᱢᱮᱱᱟᱜ ᱞᱤᱧᱟ ᱟᱹᱞᱤᱧ ᱫᱚ᱾ ᱚᱱᱟ ᱵᱚᱠᱥ ᱞᱮ ᱟᱹᱛᱠᱤᱨ ᱟᱠᱟᱫᱼᱟ, ᱛᱷᱚᱲᱟ ᱞᱮ ᱥᱟᱵ ᱟᱠᱟᱫᱼᱟ᱾ ᱫᱟᱜ ᱢᱟᱱᱮ ᱢᱤᱫ ᱧᱤᱫᱟᱹ ᱱᱚᱣᱟ ᱧᱮᱞᱮᱫᱼᱟ ᱯᱮ, ᱱᱚᱣᱟ ᱛᱮᱞᱮ ᱢᱤᱫ ᱧᱤᱫᱟᱹ ᱱᱚᱝᱠᱟ ᱫᱩᱲᱩᱵ ᱛᱮᱞᱮ ᱟᱸᱜᱟ ᱟᱠᱟᱫᱼᱟ᱾ ᱚᱛᱟ ᱟᱠᱟᱫ ᱞᱮ ᱚᱱᱟ ᱤᱭᱟᱹᱛᱮ᱾ ᱡᱚᱛᱚ ᱜᱤᱫᱽᱨᱟᱹ ᱚᱠᱚᱭ ᱠᱚ ᱟᱨᱟᱢ ᱟᱠᱟᱱᱟ᱾ ᱟᱞᱮ ᱯᱩᱱ ᱢᱚᱬᱮ ᱦᱚᱲ, ᱦᱟᱱᱮ ᱨᱚᱢᱮᱥ ᱫᱟ ᱮᱢᱟᱱ ᱫᱚ ᱚᱛᱟ ᱨᱮᱜᱮ ᱢᱤᱫ ᱧᱤᱫᱟᱹ ᱢᱮᱱᱟᱜ ᱞᱮᱭᱟ᱾ ᱱᱚᱝᱠᱟ ᱠᱚᱥᱴᱚ ᱫᱚ ᱡᱟᱛᱨᱟ ᱵᱟᱞᱟ ᱞᱟᱹᱜᱤᱫ ᱫᱚ ᱟᱹᱰᱤ ᱜᱟᱱ ᱠᱚᱥᱴᱚ ᱱᱚᱣᱟ ᱫᱚ᱾ ᱟᱬᱜᱚ ᱵᱟᱲᱟ ᱠᱮᱜᱼᱟ᱾ ᱟᱢ ᱦᱚᱸᱢ ᱛᱟᱦᱮᱸ ᱠᱟᱱ ᱜᱮᱭᱟ? ᱟᱬᱜᱚᱭᱮᱫ ᱛᱟᱦᱮᱸ ᱞᱮ ᱱᱚᱣᱟ ᱵᱚᱠᱥ ᱠᱚ, ᱤᱱᱟᱹᱛᱮ ᱰᱷᱟᱭ ᱠᱮᱫ ᱠᱷᱟᱱ ᱟᱨ ᱜᱤᱫᱽᱨᱟᱹ ᱠᱚ ᱦᱚᱦᱚ ᱵᱟᱲᱟ ᱢᱚᱝᱜᱚᱞ᱾ ᱦᱮᱸ, ᱦᱮᱸ᱾ ᱢᱟᱱᱮ ᱱᱩᱱᱟᱹᱜ ᱡᱳᱨ ᱛᱤᱧ ᱦᱩᱨᱤ ᱟᱠᱟᱱᱟ ᱴᱨᱟᱠ ᱨᱮ, ᱢᱤᱫ ᱦᱚᱨ ᱨᱮᱠᱚ ᱫᱟᱹᱲ ᱩᱰᱩᱠ ᱠᱚ ᱦᱮᱡ ᱠᱟᱱᱟ ᱯᱩᱱ ᱢᱚᱬᱮ ᱦᱚᱲ᱾ ᱥᱟᱵ ᱜᱚᱫ ᱠᱟᱜ ᱥᱮ ᱵᱟᱝ, ᱟᱛᱨᱟ ᱢᱟᱢ ᱪᱤᱠᱟᱹᱭᱟ? ᱤᱧ ᱯᱩᱨᱟᱹ ᱚᱱᱟ ᱜᱨᱤᱱ ᱨᱩᱢ ᱤᱧ ᱫᱟᱹᱲ ᱵᱚᱞᱚ ᱠᱟᱱᱟ, ᱡᱩᱨᱤᱧ ᱛᱮᱞ ᱠᱟᱱᱟ, ᱡᱩᱨᱤ ᱛᱤᱧ ᱯᱩᱠᱷᱤᱭᱟᱹ ᱠᱟᱱᱟ, ᱜᱚᱫ ᱜᱚᱫ ᱦᱟᱹᱨᱩᱵ᱾ ᱟᱨ ᱱᱚᱛᱮ ᱨᱮ ᱛᱟᱵᱚᱱ ᱦᱟᱸᱜ ᱢᱮᱱᱟᱭᱟ ᱨᱟᱭᱴᱚᱨ ᱥᱟᱨ᱾ ᱟᱪᱪᱷᱟ, ᱨᱟᱭᱴᱚᱨ ᱥᱟᱨ, ᱢᱟᱥᱮ ᱚᱱᱚᱞᱤᱭᱟᱹ ᱥᱟᱨ ᱛᱟᱵᱚᱱ, ᱨᱟᱡᱟᱨᱟᱢ ᱥᱟᱨ, ᱟᱹᱵᱤᱱ ᱮᱠᱥᱯᱤᱨᱤᱭᱮᱱᱥ ᱵᱷᱤᱛᱤᱨ ᱨᱮ ᱱᱚᱝᱠᱟᱱ ᱦᱚᱭ ᱫᱟᱜ ᱵᱤᱱ ᱯᱷᱮᱥ ᱵᱟᱲᱟ ᱟᱠᱟᱫᱼᱟ ᱥᱮ ᱵᱟᱝ? ᱵᱟᱝ, ᱱᱚᱝᱠᱟ ᱩᱛᱟᱹᱨ ᱫᱚ ᱵᱟᱝ, ᱛᱤᱞᱠᱟᱹ ᱵᱟᱵᱟ ᱤᱫᱤ ᱠᱟᱛᱮ ᱫᱚ ᱡᱟᱦᱟᱸ ᱫᱚ ᱱᱚᱝᱠᱟᱱ ᱜᱮᱭᱟ ᱱᱮᱛᱟᱨ ᱫᱤᱱ ᱢᱟ᱾ ᱦᱳᱭ, ᱦᱳᱭ᱾ ᱦᱚᱭ ᱫᱟᱜ ᱢᱟ ᱵᱟᱲᱟᱭ ᱜᱮᱭᱟ, ᱦᱤᱡᱩᱜ ᱜᱮᱭᱟ᱾ ᱦᱳᱭ᱾ ᱮᱱᱦᱚᱸ ᱥᱚᱛᱚᱨᱠᱚ ᱢᱟ ᱢᱟᱲᱟᱝ ᱨᱮ ᱮᱢ ᱞᱮᱫ ᱜᱮᱭᱟ ᱡᱮ ᱦᱚᱭ ᱫᱟᱜᱟᱭ ᱢᱮᱱᱛᱮ᱾ ᱦᱳᱭ, ᱟᱫᱚ ᱩᱱᱟᱹᱜ ᱢᱟ ᱦᱟᱸᱜ ᱵᱟᱵᱚ ᱵᱷᱟᱹᱵᱤ ᱞᱮᱫᱟ ᱡᱮ ᱱᱩᱱᱟᱹᱜ ᱦᱚᱭ ᱫᱟᱜ ᱦᱤᱡᱩᱜᱼᱟ ᱢᱮᱱᱛᱮ᱾ ᱦᱳᱭ, ᱦᱳᱭ᱾ ᱦᱳᱭᱛᱳ ᱟᱫᱚ ᱪᱮᱫ ᱵᱚᱱ ᱢᱮᱱᱟ? ᱢᱟᱱᱮ ᱱᱩᱠᱥᱟᱱ ᱟᱹᱰᱤ ᱵᱟᱹᱲᱛᱤ ᱦᱩᱭᱱᱟ ᱱᱤᱭᱟᱹ ᱫᱷᱟᱣ ᱫᱚ᱾ ᱦᱳᱭᱛᱳ ᱟᱞᱮ ᱡᱮᱛᱠᱤ ᱚᱱᱩᱢᱟᱱ ᱵᱟᱲᱟᱭᱮᱫ, ᱱᱚᱣᱟ ᱥᱟᱣᱩᱱᱰ ᱠᱚ ᱜᱟᱱᱚᱜᱼᱟ ᱥᱮ ᱵᱟᱭ ᱜᱟᱱᱚᱜᱼᱟ, ᱡᱷᱚᱛᱚ ᱵᱚᱠᱥ ᱯᱩᱨᱟᱹ ᱞᱚᱦᱚᱫ ᱪᱟᱵᱟ ᱩᱛᱟᱹᱨ ᱟᱠᱟᱱᱟ᱾ ᱡᱚᱨᱤ ᱞᱟᱜᱟᱣ ᱠᱟᱛᱮ ᱨᱮᱦᱚᱸ ᱡᱚᱛᱚ ᱜᱮ ᱜᱩᱲᱫᱟᱹᱣᱮᱱᱟ, ᱟᱨ ᱚᱱᱟ ᱫᱚᱢ ᱪᱤᱠᱟᱹᱭᱟ ᱢᱟ? ᱠᱟᱹᱢᱤᱭᱟ ᱥᱮ ᱵᱟᱭ ᱠᱟᱹᱢᱤᱭᱟ, ᱚᱱᱟ ᱠᱚ ᱦᱟᱯᱮ ᱚᱱᱟ ᱫᱚ ᱟᱵᱚᱨᱮᱱ ᱴᱮᱠᱱᱤᱥᱤᱭᱟᱱ ᱠᱚ ᱧᱮᱞ ᱞᱮᱱ ᱱᱟᱠᱚ, ᱧᱮᱞ ᱞᱮᱱ ᱞᱟᱹᱭ ᱫᱟᱲᱮᱭᱟᱜᱼᱟ ᱩᱱᱠᱩ ᱩᱛᱟᱹᱨ᱾ ᱴᱷᱤᱠ ᱜᱮᱭᱟ ᱛᱚᱵᱮ ᱥᱟᱨ᱾ ᱡᱚᱦᱟᱨ ᱜᱮ, ᱡᱚᱦᱟᱨ ᱜᱮ᱾ ᱟᱨ ᱱᱚᱛᱮ ᱨᱮ ᱛᱟᱵᱚᱱ ᱠᱚᱢᱤᱴᱤ ᱵᱚᱭᱦᱟ ᱠᱚ, ᱱᱩᱠᱩ ᱛᱟᱵᱚᱱ ᱦᱟᱸᱜ ᱡᱟᱦᱟᱸ ᱠᱤ ᱨᱟᱭᱤᱴ ᱴᱟᱭᱤᱢ ᱨᱮ ᱰᱤᱥᱤᱥᱚᱱ ᱠᱚ ᱦᱟᱛᱟᱣ ᱠᱮᱜᱼᱟ᱾ ᱛᱮᱦᱮᱧ ᱢᱟᱱᱮ ᱯᱟᱵᱽᱞᱤᱠ ᱩᱱᱟᱹᱜ ᱵᱟᱠᱚ ᱦᱚᱨᱚᱵᱚᱨᱚ ᱞᱮᱱᱟ, ᱵᱟᱪᱮ? ᱦᱚᱸ, ᱦᱚᱸ᱾ ᱟᱫᱚ ᱢᱟᱥᱮ ᱟᱹᱵᱤᱱᱟᱜ ᱠᱟᱹᱴᱤᱡ ᱩᱯᱨᱩᱢ ᱞᱟᱹᱭ ᱧᱚᱜ ᱵᱤᱱ᱾ ᱟᱹᱞᱤᱧ ᱫᱚ ᱱᱚᱣᱟ ᱵᱟᱦᱟᱜᱟᱲ ᱥᱮᱢᱞᱮᱫ ᱢᱩᱥᱜᱚᱰ ᱜᱟᱶᱛᱟ ᱨᱤᱱ ᱥᱮᱠᱨᱮᱴᱟᱨᱤ ᱜᱚᱢᱠᱮ ᱠᱟᱱᱟᱞᱤᱧ᱾ ᱟᱪᱪᱷᱟ, ᱟᱪᱪᱷᱟ᱾ ᱡᱮᱛᱮ ᱵᱮᱲᱮ ᱦᱚᱞᱟ ᱥᱟᱹᱨᱫᱤ ᱫᱚᱨᱥᱚᱠ ᱦᱤᱡᱩᱜ ᱚᱠᱛᱚ ᱨᱮ ᱥᱮᱨᱢᱟ ᱡᱟᱹᱲᱤ ᱦᱮᱡ ᱩᱛᱟᱹᱨ ᱮᱱᱟ᱾ ᱦᱳᱭ, ᱦᱳᱭ᱾ ᱴᱤᱠᱤᱴ ᱠᱚᱦᱚᱸ ᱞᱮ ᱥᱮᱞᱤᱝ ᱵᱟᱲᱟ ᱞᱮᱫ ᱛᱟᱦᱮᱱ᱾ ᱛᱟᱭᱚᱢ ᱞᱮ ᱧᱮᱞ ᱵᱟᱲᱟ ᱠᱮᱫ ᱜᱮᱭᱟ ᱡᱮ ᱯᱟᱞᱮᱱ ᱧᱤᱫᱟᱹ ᱧᱩᱛᱟᱹᱛ ᱫᱚᱥᱨᱟ ᱦᱤᱡᱩᱜᱼᱟ᱾ ᱚᱱᱟᱛᱮ ᱟᱞᱮ ᱛᱤᱞᱠᱟᱹ ᱵᱟᱵᱟ ᱨᱮᱱ MD ᱥᱟᱨ ᱠᱚᱠᱲᱚ ᱥᱟᱨ ᱥᱟᱞᱟᱜ ᱞᱮ ᱠᱟᱛᱷᱟ ᱴᱷᱟᱹᱣᱠᱟᱹᱭᱮᱱᱟ ᱡᱮ ᱯᱨᱳᱜᱨᱟᱢ ᱞᱮ ᱠᱮᱱᱥᱮᱞᱟ᱾ ᱟᱪᱪᱷᱟ, ᱟᱪᱪᱷᱟ᱾ ᱤᱱᱟᱹ ᱯᱚᱨᱮ ᱠᱚᱠᱲᱚ ᱥᱟᱨ ᱛᱟᱹᱠᱤᱱ ᱦᱚᱸᱠᱤᱱ ᱞᱟᱹᱭ ᱠᱮᱜᱼᱟ, ᱢᱟ ᱟᱯᱮ ᱡᱟᱦᱟᱸ ᱞᱮᱠᱟ ᱯᱮ ᱩᱭᱦᱟᱹᱨᱚᱜ ᱠᱟᱱᱟ ᱚᱱᱟᱜᱮ ᱱᱟᱯᱟᱭᱚᱜ ᱢᱟ᱾ ᱵᱷᱟᱹᱜᱤ ᱥᱟᱨ ᱛᱟᱹᱠᱤᱱ ᱥᱟᱞᱟᱜ ᱨᱚᱯᱚᱲ ᱴᱷᱟᱹᱣᱠᱟᱹᱭᱮᱱ ᱛᱮ ᱯᱨᱳᱜᱨᱟᱢ ᱞᱮ ᱠᱮᱱᱥᱮᱞ ᱠᱮᱜᱼᱟ᱾ ᱴᱷᱤᱠ ᱧᱤᱫᱟᱹ 2-2:30 ᱵᱟᱡᱮ ᱚᱠᱛᱚ ᱱᱚᱜᱼᱚ ᱱᱚᱝᱠᱟ ᱦᱚᱭ ᱵᱟᱹᱨᱰᱩ ᱦᱮᱡ ᱮᱱᱟ, ᱜᱷᱤᱲ ᱜᱷᱟᱲ ᱫᱟᱜ ᱦᱮᱡ ᱮᱱᱟ, ᱡᱟᱦᱟᱸ ᱱᱚᱣᱟ ᱴᱮᱱᱴ ᱠᱚ ᱥᱟᱯᱲᱟᱣ ᱞᱮᱱᱟ, ᱯᱩᱨᱟᱹ ᱡᱚᱛᱚ ᱪᱷᱤᱛᱤ ᱵᱤᱛᱤ ᱪᱟᱵᱟᱭᱮᱱᱟ᱾ ᱡᱟᱦᱟᱸ ᱠᱤ ᱫᱚᱨᱥᱚᱠ ᱦᱚᱸ ᱵᱷᱟᱹᱜᱤ ᱞᱮ ᱢᱟᱲᱟᱝ ᱞᱮ ᱠᱮᱱᱥᱮᱞ ᱠᱮᱫ ᱛᱮ, ᱩᱱᱠᱩ ᱡᱮ ᱡᱟᱨ ᱚᱲᱟᱜ ᱨᱮᱠᱚ ᱪᱟᱞᱟᱣᱮᱱᱟ᱾ ᱵᱟᱠᱚ ᱦᱚᱭᱨᱟᱱ ᱫᱟᱲᱮᱭᱟᱫᱟ, ᱜᱤᱫᱽᱨᱟᱹ ᱯᱤᱫᱽᱨᱟᱹ ᱠᱚ ᱵᱟᱠᱚ ᱦᱚᱭᱨᱟᱱ ᱞᱮᱱᱟ᱾ ᱫᱟᱫᱟ, ᱢᱟ ᱛᱚᱵᱮ ᱟᱹᱞᱤᱧ ᱯᱟᱦᱴᱟ ᱠᱷᱚᱱ ᱫᱚ ᱡᱚᱦᱟᱨ ᱜᱮ᱾ ᱡᱚᱦᱟᱨ ᱜᱮ, ᱡᱚᱦᱟᱨ᱾ ᱛᱟᱨᱯᱚᱨᱮ ᱛᱟᱵᱚᱱᱟ ᱟᱨᱦᱚᱸᱧ ᱫᱮᱠᱷᱟᱣ ᱟᱯᱮ ᱠᱟᱱ ᱛᱟᱵᱚ, ᱟᱯᱮ ᱱᱟᱦᱟᱜ ᱧᱮᱞ ᱛᱮ ᱫᱟᱲᱮᱭᱟᱜ ᱯᱮ ᱱᱟᱦᱟᱜ ᱛᱤᱱᱟᱹᱜ ᱱᱩᱠᱥᱟᱱ ᱟᱠᱟᱱᱟ, ᱦᱮᱸ ᱪᱮ, ᱛᱤᱞᱠᱟᱹ ᱵᱟᱵᱟ ᱚᱯᱮᱨᱟ ᱦᱟᱸᱜ᱾ ᱯᱩᱨᱟᱹ ᱵᱚᱠᱥ ᱠᱚ ᱱᱚᱜᱼᱚ ᱱᱚᱝᱠᱟ ᱜᱷᱚᱞᱴᱟᱣ ᱪᱟᱵᱟ ᱟᱠᱟᱱᱟ ᱯᱩᱨᱟᱹ᱾ ᱱᱚᱰᱮ ᱫᱚ ᱯᱩᱨᱟᱹ ᱢᱤᱫ ᱧᱤᱫᱟᱹ ᱫᱟᱜ ᱵᱚᱞᱚ ᱟᱠᱟᱱᱟ, ᱢᱟᱱᱮ ᱱᱚᱰᱮ ᱥᱯᱤᱠᱟᱨ ᱢᱮᱱᱟᱜᱼᱟ, ᱱᱚᱣᱟ ᱨᱮᱱᱟᱜ ᱚᱵᱚᱥᱛᱷᱟ ᱪᱮᱫ ᱞᱮᱠᱟ ᱟᱠᱟᱱᱟ ᱱᱚᱰᱮ ᱴᱷᱤᱠᱟᱹᱭ ᱛᱟᱵᱚᱱ ᱯᱮ᱾ ᱱᱚᱣᱟ ᱯᱩᱨᱟᱹ ᱱᱤᱛᱚᱜ ᱥᱟᱰᱮᱭᱟ ᱥᱮ ᱵᱟᱭ ᱥᱟᱰᱮᱭᱟ ᱠᱳᱱᱳ ᱞᱟᱹᱭ ᱦᱚᱸ ᱵᱟᱹᱧ ᱞᱟᱹᱭ ᱫᱟᱲᱮᱭᱟᱜ ᱠᱟᱱᱟ ᱤᱧ ᱫᱚ, ᱚᱱᱟ ᱫᱚ ᱱᱟᱦᱟᱜ ᱴᱮᱠᱱᱤᱥᱤᱭᱟᱱ ᱠᱚ ᱞᱟᱹᱭᱟ ᱱᱟᱦᱟᱜ, ᱡᱩᱫᱤ ᱱᱟᱦᱟᱜ ᱧᱮᱞ ᱵᱟᱲᱟ ᱠᱟᱛᱮ ᱱᱟᱦᱟᱜ, ᱦᱮᱸ ᱪᱮ᱾ ᱛᱟᱨᱯᱚᱨᱮ ᱱᱟᱦᱟᱜ ᱟᱨᱚ ᱛᱟᱵᱚᱱ ᱱᱟᱦᱟᱜ ᱱᱚᱜᱼᱚ ᱱᱚᱰᱮ ᱱᱟᱦᱟᱜ ᱵᱚᱞᱚ ᱨᱮᱱᱟᱜ ᱤᱧ ᱪᱮᱥᱴᱟᱭᱮᱫᱼᱟ, ᱱᱚᱜᱼᱚ ᱱᱟ ᱵᱷᱩᱜᱟᱹᱜ ᱨᱮ ᱱᱟᱦᱟᱜ, ᱦᱮᱸ ᱪᱮ᱾ ᱚᱸᱰᱮ ᱱᱟᱦᱟᱜ ᱤᱧ ᱵᱚᱞᱚᱭᱮᱱ ᱛᱟᱵᱚᱣᱟ᱾ ᱯᱩᱨᱟᱹ ᱱᱚᱜᱼᱚ ᱱᱚᱝᱠᱟ ᱚᱵᱚᱥᱛᱷᱟ ᱟᱠᱟᱱᱟ, ᱯᱩᱨᱟᱹ ᱱᱚᱰᱮ ᱱᱤᱛᱚᱜ ᱦᱚᱸ ᱫᱟᱜ ᱢᱮᱱᱟᱜ ᱜᱮᱭᱟ, ᱞᱚᱥᱚᱫ ᱟᱠᱟᱱᱟ ᱵᱷᱟᱹᱭ᱾ ᱱᱚᱣᱟ ᱠᱚᱨᱮ ᱫᱚ ᱞᱚᱥᱚᱫ ᱜᱮᱭᱟ ᱱᱤᱛᱚᱜ ᱦᱚᱸ, ᱯᱩᱨᱟᱹ ᱞᱚᱥᱚᱫ ᱜᱮᱭᱟ ᱱᱚᱣᱟ ᱠᱚᱨᱮ ᱫᱚ ᱱᱤᱛᱚᱜ ᱦᱚᱸ᱾ ᱱᱚᱜᱼᱚ ᱱᱟ ᱠᱚᱨᱮ ᱱᱚᱜᱼᱚᱭ ᱛᱟᱨᱟᱱ ᱯᱩᱨᱟᱹ ᱫᱟᱜ ᱛᱮ ᱪᱷᱤᱛᱤ ᱵᱤᱛᱤ ᱪᱟᱵᱟ ᱟᱠᱟᱜᱼᱟ ᱯᱩᱨᱟᱹ᱾ ᱱᱚᱜᱼᱚᱭ ᱵᱚᱠᱥ ᱠᱚ ᱯᱩᱨᱟᱹ ᱪᱷᱤᱛᱤ ᱵᱤᱛᱤ, ᱢᱟᱱᱮ ᱩᱰᱤ ᱵᱟᱝ ᱴᱷᱤᱠ ᱪᱷᱤᱛᱤ ᱵᱤᱛᱤ᱾ ᱟᱫᱚ ᱧᱤᱫᱟᱹᱧ ᱞᱟᱹᱭ ᱞᱮᱫ ᱛᱟᱦᱮᱸᱫ ᱪᱟᱸᱫᱚ ᱵᱚᱸᱜᱟ, ᱡᱟ ᱦᱳᱭ, ᱵᱟᱭᱤᱠ ᱫᱚ ᱱᱟᱦᱟᱜ ᱵᱟᱝ ᱪᱤᱠᱟᱹ ᱟᱠᱟᱱ ᱛᱤᱧᱟᱹ ᱤᱧᱟᱹᱜ ᱫᱚ, ᱧᱮᱞ ᱛᱟᱵᱚᱱ ᱯᱮ, ᱯᱩᱨᱟᱹ ᱱᱟᱥᱮᱱᱟᱜ ᱦᱚᱸ ᱵᱟᱝ ᱩᱞᱴᱟᱹᱣ ᱟᱠᱟᱱᱟ᱾ ᱟᱫᱚ ᱱᱚᱰᱮᱧ ᱴᱷᱤᱠᱟᱹ ᱠᱮᱜᱼᱟ, ᱵᱟᱝᱟ, ᱪᱟᱸᱫᱚ ᱵᱚᱸᱜᱟ ᱫᱚ ᱤᱧ ᱫᱚᱭ ᱫᱟᱭᱟ ᱟᱹᱧ ᱜᱮᱭᱟ, ᱦᱮᱸ ᱪᱮ᱾ ᱱᱚᱜᱼᱚᱭ ᱛᱟᱵᱚᱱ ᱱᱚᱝᱠᱟ ᱛᱮ ᱫᱟᱜ ᱞᱤᱸᱡᱤ ᱟᱠᱟᱱᱟ ᱥᱴᱮᱱᱰ ᱱᱚᱣᱟ ᱫᱷᱟᱨᱮ ᱛᱮ, ᱠᱤᱱᱛᱩ ᱵᱟᱭᱤᱠ ᱫᱚ ᱱᱟᱦᱟᱜ ᱵᱟᱭ ᱜᱷᱚᱞᱴᱟᱣ ᱟᱠᱟᱱ ᱜᱮᱭᱟ᱾ ᱱᱚᱜᱼᱚᱭ ᱟᱯᱮᱧ ᱫᱮᱠᱷᱟᱣ ᱟᱯᱮ ᱠᱟᱱᱟ, ᱯᱩᱨᱟᱹ ᱟᱹᱰᱤ ᱥᱴᱨᱚᱝᱞᱤ ᱢᱮᱱᱟᱜ ᱛᱤᱧᱟᱹ ᱦᱟᱸᱜ ᱵᱟᱭᱤᱠ ᱫᱚ᱾ ᱠᱮᱴᱮᱡ ᱜᱮ, ᱟᱵᱚᱣᱟᱜ ᱫᱚ ᱠᱮᱴᱮᱡ ᱜᱮ ᱯᱟᱞᱮ ᱱᱚᱝᱠᱟ ᱜᱮ ᱛᱤᱸᱜᱩᱱᱟ, ᱪᱟᱸᱫᱚ ᱵᱚᱸᱜᱟᱭ ᱞᱟᱹᱭ ᱠᱟᱜᱼᱟ, ᱦᱮᱸ ᱪᱮ᱾ ᱟᱵᱚᱣᱟᱜ ᱫᱚ ᱠᱮᱴᱮᱡ ᱜᱮ ᱛᱤᱸᱜᱩ ᱨᱮᱜᱮ ᱢᱮᱱᱟᱜᱼᱟ, ᱦᱮᱸ ᱪᱮ᱾ ᱟᱨ ᱛᱤᱱᱟᱹᱜ ᱤᱧ ᱫᱮᱠᱷᱟᱣ ᱟᱯᱮᱭᱟ ᱵᱚᱭᱦᱟ, ᱯᱩᱨᱟᱹ ᱱᱚᱛᱮ ᱨᱮ ᱱᱟᱦᱟᱜ ᱵᱚᱠᱥ ᱠᱚ ᱢᱮᱱᱟᱜᱼᱟ, ᱡᱚᱛᱚ ᱱᱟᱦᱟᱜ ᱱᱚᱝᱠᱟ ᱞᱚᱦᱚᱫ ᱪᱟᱵᱟ ᱠᱟᱱᱟ᱾ ᱛᱮᱦᱮᱧᱟᱜ ᱯᱨᱳᱜᱨᱟᱢ ᱫᱚ ᱪᱮᱫ ᱞᱮᱠᱟ ᱦᱩᱭᱩᱜᱼᱟ, ᱤᱧ ᱫᱚ ᱵᱟᱹᱧ ᱞᱟᱹᱭ ᱫᱟᱲᱮᱭᱟᱜ ᱠᱟᱱᱟ ᱱᱟᱦᱟᱜ, ᱚᱱᱟ ᱫᱚ ᱵᱟᱪᱮ ᱪᱮᱫ ᱞᱟᱝ ᱞᱟᱹᱭᱟ, ᱟᱞᱟᱝ ᱢᱟ ᱵᱟᱞᱟᱝ ᱞᱟᱹᱭ ᱫᱟᱲᱮᱭᱟᱜᱼᱟ ᱟᱫᱚ᱾ ᱴᱷᱤᱠ ᱜᱮᱭᱟ ᱱᱟᱦᱟᱜ, ᱟᱨ ᱢᱤᱫᱴᱟᱝ ᱵᱷᱤᱰᱤᱭᱳ ᱨᱮ ᱱᱟᱦᱟᱜ ᱤᱧ ᱞᱟᱹᱭ ᱦᱚᱪᱚ, ᱴᱷᱤᱠ ᱜᱮᱭᱟ ᱛᱟᱵᱚᱱ, ᱟᱨ ᱢᱤᱫᱴᱟᱝ ᱵᱷᱤᱰᱤᱭᱳ ᱨᱮ ᱱᱟᱦᱟᱜ ᱤᱧ ᱵᱟᱲᱟᱭ ᱦᱚᱪᱚ ᱯᱮ ᱛᱟᱵᱚᱱᱟ᱾ ᱟᱫᱚ ᱛᱟᱵᱚᱱ ᱟᱵᱚᱨᱮᱱ ᱱᱟᱦᱟᱜ ᱱᱩᱠᱤᱱ ᱫᱚ ᱱᱟᱦᱟᱜ ᱵᱟᱱᱟᱨ ᱞᱚᱨᱤ ᱰᱨᱟᱭᱵᱷᱟᱨ ᱠᱟᱱᱟ ᱠᱤᱱ᱾ ᱱᱩᱠᱤᱱ ᱱᱟᱦᱟᱜ ᱛᱟᱵᱚᱱ ᱟᱫᱚ ᱵᱟᱭᱤᱠ ᱱᱟᱦᱟᱜ ᱠᱤᱱ ᱴᱷᱮᱞᱟᱣ ᱩᱰᱩᱠᱟᱹᱧ ᱠᱟᱱ ᱛᱟᱵᱚᱣᱟ, ᱦᱮᱸ ᱪᱮ? ᱯᱩᱨᱟᱹ ᱱᱩᱠᱤᱱ ᱟᱹᱰᱤ ᱟᱹᱰᱤ ᱥᱟᱨᱦᱟᱣ ᱮᱢᱟ ᱠᱤᱱ ᱛᱟᱵᱚᱱ ᱯᱮ, ᱟᱵᱚᱨᱮᱱ ᱞᱚᱨᱤ ᱰᱨᱟᱭᱵᱷᱟᱨ ᱠᱟᱱᱟ ᱠᱤᱱ ᱱᱩᱠᱤᱱ ᱫᱚ ᱱᱟᱦᱟᱜ᱾ ᱦᱳᱭ᱾ ᱚᱱᱠᱟ ᱯᱚᱨᱤᱥᱛᱷᱤᱛᱤ ᱦᱩᱭᱱᱟ᱾ ᱦᱳᱭ᱾ ᱟᱨ ᱦᱟᱱᱛᱮ ᱨᱮᱱᱟᱜ ᱦᱟᱹᱱᱤ ᱡᱷᱤᱨᱤ ᱦᱤᱨᱤ ᱵᱮᱲᱟᱭ ᱨᱟᱠᱟᱵ ᱠᱟᱱᱟ᱾ ᱱᱚᱜᱼᱚ ᱱᱚᱝᱠᱟ ᱛᱟᱵᱚᱱ ᱚᱵᱚᱥᱛᱟ᱾ ᱛᱚ ᱵᱟᱹᱧ ᱞᱟᱹᱭ ᱫᱟᱲᱮᱭᱟᱜ ᱠᱟᱱᱟ ᱪᱮᱫ ᱞᱮᱠᱟ ᱯᱨᱳᱜᱨᱟᱢ ᱱᱟᱦᱟᱜ ᱛᱮᱦᱮᱧᱟᱜ ᱥᱟᱢᱟᱱ ᱠᱚ ᱱᱚᱜᱼᱚ ᱱᱚᱝᱠᱟ ᱠᱷᱟᱹᱛᱤᱨ᱾ ᱟᱫᱚ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱟᱫᱚ ᱤᱧ ᱛᱟᱵᱚᱱ ᱫᱚ ᱱᱟᱦᱟᱜ ᱚᱲᱟᱜ ᱤᱧ ᱪᱟᱞᱟᱜᱼᱟ ᱱᱤᱛᱚᱜ ᱫᱚ᱾ ᱥᱟᱱᱟᱢ ᱠᱚᱜᱮ ᱡᱚᱦᱟᱨ᱾